ᱟᱪᱪᱷᱟ, ᱢᱟ ᱞᱟᱹᱭ ᱢᱮ᱾ ᱟᱸᱡᱚᱢ ᱦᱚᱪᱚ ᱠᱮᱫ ᱵᱤᱱ ᱫᱚᱞᱤᱧ, ᱧᱮᱞ ᱦᱚᱪᱚ ᱠᱮᱫ ᱵᱤᱱ ᱫᱚᱞᱤᱧ, ᱵᱟᱵᱤᱱ ᱵᱩᱡᱷᱟᱹᱣ ᱞᱮᱜᱼᱟ? ᱯᱩᱨᱟᱹᱴᱟ ᱵᱷᱟᱹᱜᱤ ᱴᱷᱤᱠ ᱵᱟᱝ ᱧᱮᱞ ᱟᱠᱟᱱᱟ, ᱟᱫᱚ ᱚᱱᱟᱜᱮ ᱠᱟᱹᱴᱤᱡ ᱞᱤᱧ, ᱤᱱᱟᱹ ᱜᱮ ᱧᱮᱞ ᱠᱟᱛᱮ ᱟᱹᱵᱤᱱ ᱜᱟᱞᱢᱟᱨᱟᱣ᱾ ᱟᱸᱡᱚᱢ ᱵᱤᱱ, ᱟᱹᱵᱤᱱ ᱟᱨᱦᱚᱸ, ᱤᱧ ᱨᱚᱲ ᱤᱧ ᱥᱮ ᱟᱯᱮ ᱯᱮ ᱨᱚᱲᱟ? ᱢᱟ, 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 ᱞᱟᱹᱭ ᱢᱮᱥᱮ, ᱤᱧ ᱟᱸᱡᱚᱢᱮᱫ ᱜᱤᱭᱟᱹᱧ᱾ ᱞᱟᱹᱭᱮᱫᱼᱟ ᱞᱤᱧ, ᱟᱹᱵᱤᱱ ᱞᱤᱧ ᱧᱮᱞ ᱦᱚᱪᱚ ᱠᱮᱫ ᱵᱤᱱᱟ, ᱮᱱᱛᱮ ᱨᱮᱦᱚᱸ ᱵᱟᱹᱵᱤᱱ ᱵᱩᱡᱷᱟᱹᱣ ᱞᱮᱜᱼᱟ᱾ ᱥᱚᱢᱯᱩᱨᱱᱚ ᱫᱚ ᱵᱟᱹᱧ ᱧᱮᱞ ᱟᱠᱟᱫᱟ, ᱟᱥᱚᱞ ᱠᱟᱛᱷᱟ ᱠᱟᱱᱟ᱾ ᱵᱟᱝ, ᱫᱩᱲᱩᱵ ᱠᱟᱛᱮ ᱞᱤᱧ ᱧᱮᱞ ᱦᱚᱪᱚ ᱠᱮᱫ ᱵᱤᱱ ᱫᱚ᱾ ᱫᱩᱲᱩᱵ ᱠᱟᱛᱮ ᱧᱮᱞ ᱦᱚᱪᱚ? ᱟᱫᱚ ᱚᱠᱚᱭ ᱵᱮᱱ ᱞᱟᱹᱭᱮᱫᱼᱟ ᱟᱹᱵᱤᱱ? ᱯᱷᱟᱴᱟᱜᱩᱲ ᱠᱷᱚᱱ ᱤᱧ ᱞᱟᱹᱭᱫᱟ ᱤᱧ ᱫᱚ᱾ ᱟᱪᱪᱷᱟ᱾ ᱟᱫᱚ ᱚᱱᱟ ᱨᱤᱯᱳᱨᱴ ᱫᱚ ᱟᱹᱵᱤᱱ ᱚᱠᱚᱭ ᱮᱢᱟᱫ ᱟᱢ ᱫᱚ ᱞᱟᱹᱭ ᱫᱚ ᱵᱟᱝ ᱦᱩᱭᱩᱜ ᱛᱟᱢᱟ, ᱦᱚᱲ ᱛᱮ᱾ ᱞᱟᱹᱭᱮᱫᱼᱟ ᱞᱤᱧ, ᱚᱱᱟ ᱨᱤᱯᱳᱨᱴ ᱫᱚ ᱟᱹᱵᱤᱱ ᱚᱠᱚᱭ ᱮᱢᱟᱫ ᱵᱤᱱᱟ? ᱨᱤᱯᱳᱨᱴ ᱦᱮᱡ ᱟᱠᱟᱱᱟ, ᱱᱤᱭᱟᱹ ᱦᱳᱣᱟᱴᱥᱮᱯ ᱨᱮ ᱦᱮᱡ ᱟᱠᱟᱱᱟ, ᱚᱱᱟ ᱛᱮᱜᱮᱧ ᱠᱩᱞᱤ ᱫᱚᱦᱚ ᱠᱮᱫᱟ᱾ ᱵᱟᱵᱟ, ᱚᱠᱟ ᱞᱮᱠᱟᱛᱮ ᱦᱮᱡ ᱮᱱᱟ? ᱟᱹᱞᱤᱧ ᱡᱮ SNB ᱴᱷᱮᱱ ᱞᱤᱧ ᱪᱟᱞᱟᱣ ᱞᱮᱱᱟ, ᱚᱠᱟ ᱞᱮᱠᱟᱛᱮ ᱦᱮᱡ ᱮᱱᱟ? ᱟᱹᱵᱤᱱ ᱪᱤᱠᱟᱹ ᱛᱮᱵᱤᱱ ᱵᱟᱲᱟᱭ ᱠᱮᱫᱟ? ᱟᱹᱵᱤᱱ ᱢᱟ ᱵᱟᱹᱞᱤᱧ ᱯᱷᱳᱱ ᱠᱟᱜ ᱵᱤᱱᱟ᱾ ᱵᱟᱝ ᱮᱢ ᱯᱷᱳᱱ ᱠᱟᱫᱟ, ᱟᱫᱚ ᱠᱟᱛᱷᱟ ᱦᱩᱭᱩᱜ ᱠᱟᱱᱟ ᱪᱮᱫ, ᱚᱱᱟ ᱨᱮ ᱱᱟᱢᱵᱟᱨ ᱢᱮᱱᱟᱜᱼᱟ, ᱚᱱᱟ ᱠᱚᱢᱯᱞᱮᱱ ᱨᱮ, ᱟᱫᱚ ᱚᱱᱟᱜᱤᱧ ᱠᱩᱞᱤᱭᱮᱫ, ᱟᱫᱚ ᱪᱮᱫ ᱠᱚᱢᱯᱞᱮᱱ ᱢᱟ ᱟᱞᱮ ᱚᱞ ᱛᱚᱞ ᱛᱟᱞᱟ ᱛᱮᱞᱮ ᱮᱢ ᱠᱟᱣᱫᱮᱭᱟ, ᱚᱱᱟ ᱢᱟ ᱯᱷᱮᱥᱵᱩᱠ, ᱦᱳᱣᱟᱴᱥᱮᱯ, ᱠᱳᱱᱳ ᱤᱭᱟᱹ ᱨᱮᱢᱟ ᱟᱹᱣᱨᱤ ᱦᱤᱡᱩᱜᱼᱟ᱾ ᱚᱠᱚᱭ ᱢᱟ ᱦᱮᱡ ᱠᱟᱱᱟ, ᱟᱭᱟᱜ ᱦᱟᱴᱟᱜ ᱛᱮᱫᱚ ᱦᱟᱹᱛᱤ ᱫᱚ ᱵᱚᱞᱚ ᱵᱟᱭ ᱛᱟᱦᱮᱱᱟ ᱥᱮ, ᱦᱟᱹᱛᱤ ᱫᱚ ᱚᱛᱟ ᱠᱚᱜ ᱜᱮ, ᱟᱫᱚ ᱚᱛᱟ ᱠᱟᱱᱟ, ᱚᱱᱟ ᱛᱮᱜᱮᱧ ᱠᱩᱞᱤ᱾ ᱵᱟᱝᱟ ᱜᱚᱢᱠᱮ, ᱰᱟᱴᱟ ᱫᱚ ᱥᱚᱠᱛᱚ ᱟᱠᱟᱱ ᱛᱟᱵᱤᱱ ᱜᱮᱭᱟ, ᱵᱮᱯᱟᱨ ᱫᱚ ᱠᱟᱛᱷᱟ ᱫᱚ ᱱᱚᱣᱟ ᱵᱟᱝ ᱠᱟᱱᱟ᱾ ᱟᱹᱞᱤᱧ ᱵᱟᱹᱞᱤᱧ ᱞᱟᱹᱭᱮᱫᱼᱟ ᱡᱮ ᱟᱹᱵᱤᱱ ᱫᱚ ᱵᱟᱞᱮ ᱜᱮᱭᱟᱵᱤᱱ᱾ ᱟᱹᱞᱤᱧ ᱞᱤᱧ ᱞᱟᱹᱭᱮᱫᱼᱟ, ᱟᱹᱞᱤᱧ ᱞᱤᱧ ᱪᱟᱞᱟᱣ ᱞᱮᱱᱟ SNB ᱴᱷᱮᱱ, ᱟᱹᱵᱤᱱ ᱫᱚ ᱚᱠᱚᱭ ᱞᱟᱹᱭᱟᱫ ᱵᱤᱱᱟ? ᱟᱹᱞᱤᱧ ᱛᱚ ᱟᱹᱣᱨᱤ ᱞᱤᱧ ᱩᱪᱷᱟᱹᱱᱟ᱾ ᱟᱹᱵᱤᱱ ᱵᱟᱵᱤᱱ ᱩᱪᱷᱟᱹᱱ ᱠᱟᱜ ᱨᱮ, ᱚᱱᱟ ᱫᱚ ᱵᱟᱠᱚ ᱞᱟᱹᱭᱟ, ᱡᱩᱫᱤ ᱠᱟᱱᱴᱷᱟᱲ ᱵᱤᱞᱤ ᱯᱚᱥᱟᱜ ᱠᱷᱟᱱ ᱫᱚ ᱥᱚ ᱫᱚ ᱚᱴᱟᱝᱚᱜ ᱜᱮᱭᱟ᱾ ᱦᱳᱭ, ᱛᱟᱦᱚᱞᱮ ᱵᱤᱞᱤ ᱠᱟᱱᱴᱷᱟᱲ ᱫᱚᱞᱤᱧ ᱯᱚᱥᱟᱜ ᱟᱠᱟᱫ, ᱵᱟᱲᱟᱭ ᱫᱚᱵᱤᱱ ᱧᱟᱢ ᱟᱠᱟᱫᱼᱟ᱾ ᱩᱨᱩ ᱵᱷᱟᱨ ᱫᱚᱠᱚ ᱢᱮᱱᱟᱜ ᱜᱮᱭᱟ ᱛᱚ, ᱚᱱᱟ ᱢᱟ ᱵᱚ ᱵᱟᱲᱟᱭ ᱜᱮᱭᱟ, ᱠᱟᱱᱴᱷᱟᱲ ᱵᱚ ᱵᱚᱜᱚᱡ ᱞᱮᱠᱷᱟᱱ᱾ ᱦᱳᱭ, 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 ᱚᱱᱟᱜᱮ ᱠᱩᱞᱤᱭᱮᱫᱼᱟ, ᱟᱫᱚ ᱪᱮᱫ, ᱟᱪᱪᱷᱟ, ᱦᱳᱭ, ᱢᱟ, ᱪᱮᱫ ᱞᱮᱠᱟ ᱠᱟᱱᱴᱷᱟᱲ ᱫᱚ ᱯᱚᱥᱟᱜ ᱠᱮᱫᱟ? ᱦᱮᱸ, ᱟᱫᱚ ᱪᱮᱫ ᱵᱟᱲᱟᱭ ᱥᱟᱱᱟᱭᱮᱫ ᱵᱤᱱᱟ? ᱵᱟᱲᱟᱭ ᱥᱟᱱᱟᱧ ᱠᱟᱱᱟ ᱡᱮ SNB ᱨᱮᱱ ᱡᱮ ᱟᱯᱮ ᱱᱚᱜᱼᱚᱭ ᱠᱚᱢᱯᱞᱮᱱ ᱯᱮ ᱮᱢ ᱠᱷᱟᱡ ᱡᱮ ᱟᱫᱚ ᱱᱚᱣᱟ ᱠᱚᱫᱚ ᱪᱮᱫ ᱢᱟᱱᱮ ᱵᱷᱤᱰᱤᱭᱳ ᱠᱟᱛᱟ ᱯᱮ ᱛᱮ ᱚᱱᱟ ᱯᱮ ᱠᱚᱢᱯᱞᱮᱱ ᱯᱮ ᱮᱢ ᱠᱮᱫ ᱛᱟᱵᱚᱱᱟ, ᱚᱱᱟ ᱠᱟᱹᱴᱤᱡ ᱵᱟᱲᱟᱭ ᱥᱟᱱᱟᱧ ᱠᱟᱱᱟ ᱤᱧ ᱫᱚ᱾ ᱟᱫᱚ ᱟᱹᱞᱤᱧ ᱠᱟᱹᱴᱤᱡ ᱵᱟᱲᱟᱭ ᱥᱟᱱᱟᱭᱮᱫ ᱞᱤᱧᱟ, SNB ᱨᱮᱱ ᱟᱹᱵᱤᱱ ᱵᱚᱝᱥᱚᱫᱷᱚᱨ ᱥᱮ ᱠᱳᱱᱳ ᱵᱷᱟᱹᱭ ᱵᱷᱟᱹᱜᱟᱹᱨᱤ ᱠᱟᱱᱟ ᱵᱤᱱ? ᱡᱟᱦᱟᱱᱤᱡ ᱜᱮᱞᱤᱧ ᱵᱟᱝᱞᱤᱧ ᱦᱩᱭ, ᱜᱟᱛᱮ ᱠᱟᱱ ᱜᱮᱞᱤᱧ ᱯᱟᱪᱮᱫ ᱞᱤᱧ, ᱠᱟᱠᱟ ᱠᱷᱩᱲᱟᱹ ᱠᱟᱱ ᱜᱮᱞᱤᱧ ᱯᱟᱪᱮᱫ, ᱵᱚᱭᱦᱟ ᱵᱚᱱᱫᱷᱩ ᱠᱟᱱ ᱜᱮᱞᱤᱧ᱾ SNB ᱥᱟᱞᱟᱜ ᱟᱹᱞᱤᱧᱟᱜ ᱡᱟᱦᱟᱱᱟᱜ ᱵᱟᱝ ᱡᱟᱦᱟᱱᱟᱜ ᱦᱩᱭᱱᱟ, ᱟᱹᱵᱤᱱ ᱢᱟᱱᱮ ᱡᱟᱹᱱᱩᱢ ᱛᱮᱵᱤᱱ ᱪᱩᱵᱟᱹᱜ ᱮᱱ ᱞᱮᱠᱟ ᱦᱟᱹᱥᱩᱭᱮᱫ ᱵᱤᱱ ᱫᱚ᱾ ᱟᱹᱞᱤᱧ ᱦᱟᱹᱥᱩ ᱠᱮᱫ ᱞᱤᱧᱟ, ᱟᱹᱞᱤᱧ ᱠᱩᱞᱤ ᱡᱚᱝ ᱠᱟᱱᱟ, ᱵᱟᱲᱟᱭ ᱡᱚᱝ ᱠᱟᱱᱟ, ᱵᱟᱲᱟᱭ ᱛᱚ ᱚᱯᱚᱨᱟᱫᱷ ᱢᱮᱱᱟᱜᱼᱟ? ᱟᱹᱵᱤᱱ ᱪᱤᱠᱟᱹ ᱛᱮᱵᱤᱱ ᱵᱟᱲᱟᱭᱟ? ᱟᱹᱞᱤᱧ ᱫᱚ ᱯᱨᱚᱠᱟᱥ ᱜᱮ ᱟᱹᱞᱤᱧ ᱞᱤᱧ ᱯᱨᱚᱠᱟᱥ, ᱪᱤᱠᱟᱹ ᱛᱮᱵᱤᱱ ᱟᱹᱞᱤᱧ ᱞᱤᱧ ᱠᱩᱞᱤ ᱵᱤᱱᱟ? ᱚᱠᱚᱭ ᱞᱟᱹᱭ ᱠᱟᱜ ᱵᱤᱱᱟᱭ, ᱩᱱᱤ ᱠᱩᱞᱤᱭᱮ ᱵᱤᱱ᱾ ᱛᱟᱦᱞᱮ ᱟᱸᱡᱚᱢ ᱢᱮ, ᱛᱟᱦᱞᱮ ᱤᱧ, ᱚᱱᱟ ᱫᱚ ᱩᱱᱤ ᱴᱷᱮᱱ ᱜᱮ ᱠᱩᱞᱤ ᱨᱮᱭᱟᱜ ᱞᱟᱹᱠᱛᱤ ᱠᱟᱱᱟ ᱛᱚ᱾ ᱟᱸᱡᱚᱢ ᱢᱮ, ᱛᱟᱦᱞᱮ ᱤᱧ ᱛᱟᱦᱞᱮ ᱯᱟᱲᱟ ᱠᱟᱛᱮ ᱟᱸᱡᱚᱢᱟᱢ ᱠᱟᱱᱟ᱾ ᱦᱮᱸ᱾ ᱟᱸᱡᱚᱢ ᱢᱮ ᱛᱟᱦᱞᱮ ᱪᱮᱫ ᱠᱚ᱾ ᱦᱟᱯᱳᱭ 1 ᱢᱤᱱᱤᱴ᱾ ᱮᱠᱪᱩᱭᱮᱞᱤ ᱤᱧ ᱫᱚ ᱵᱟᱹᱧ ᱠᱚᱞ ᱟᱠᱟᱫ ᱢᱮᱭᱟ᱾ ᱛᱟᱦᱞᱮ ᱤᱧ ᱪᱮᱫᱟᱜ ᱮᱢ ᱠᱩᱞᱤᱧ ᱠᱟᱱᱟ? ᱚᱠᱚᱭ ᱠᱚᱞ ᱠᱟᱜ ᱢᱮ ᱩᱱᱤ ᱜᱮ ᱠᱩᱞᱤᱭᱮᱢ ᱥᱮ᱾ ᱯᱟᱲᱦᱟᱣ ᱠᱟᱱᱟ, ᱟᱸᱡᱚᱢ ᱠᱟᱱᱟ᱾ ᱦᱮᱸ᱾ ᱢᱟᱱᱚᱛᱟᱱ ᱯᱟᱹᱪᱷᱤᱭᱟᱹᱲ ᱢᱟᱹᱡᱷᱤ ᱵᱟᱵᱟ᱾ ᱦᱮᱸ᱾ ᱥᱚᱱᱟᱛᱚᱱ ᱥᱚᱨᱮᱱ ᱜᱚᱢᱠᱮ, ᱦᱮᱸ᱾ ᱟᱞᱮ ᱜᱮ ᱵᱟᱦᱟᱜᱟᱲ ᱟᱛᱳ ᱠᱷᱚᱱ ᱥᱮ ᱵᱤᱫᱩ ᱪᱟᱸᱫᱟᱱ ᱡᱟᱦᱮᱨ ᱜᱟᱲ ᱨᱤᱱ ᱠᱟᱹᱢᱤᱭᱟᱹ ᱟᱛᱮᱫ ᱟᱹᱵᱤᱱ ᱴᱷᱮᱱ ᱱᱚᱣᱟ ᱪᱤᱴᱷᱤ ᱟᱛᱮᱫ ᱟᱹᱵᱤᱱ ᱞᱮ ᱵᱟᱲᱟᱭ ᱦᱚᱪᱚᱭᱮᱫ ᱵᱤᱱᱟ ᱡᱮ ᱟᱹᱵᱤᱱᱟᱜ ᱢᱟᱹᱡᱷᱤ ᱩᱢᱩᱞ ᱨᱮ ᱢᱮᱱᱟᱭ SNB news channel ᱪᱟᱪᱞᱟᱣᱤᱡ ᱜᱚᱢᱠᱮ ᱢᱤᱫ ᱵᱷᱤᱰᱤᱭᱳᱭ, ᱡᱟᱦᱟᱸ ᱫᱚ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱢᱟᱨᱟᱝ ᱱᱟᱭᱠᱮ ᱚᱯᱚᱢᱟᱱ ᱞᱮᱠᱟᱱᱟᱜ ᱵᱷᱤᱰᱤᱭᱳᱭ ᱵᱮᱱᱟᱣ ᱟᱠᱟᱫᱟ᱾ ᱚᱱᱟᱛᱮ ᱟᱹᱵᱤᱱ ᱴᱷᱮᱱ ᱱᱮᱦᱚᱨ ᱟᱛᱮ ᱞᱮ ᱵᱟᱲᱟᱭ ᱦᱚᱪᱚᱭᱮᱫ ᱵᱤᱱᱟ, ᱡᱟᱛᱮ ᱡᱟᱦᱟᱱᱟᱜ ᱚᱱᱠᱟ ᱟᱡ ᱥᱟᱱᱛᱟᱲ ᱦᱚᱯᱚᱱ ᱛᱟᱞᱟᱨᱮ ᱮᱯᱮᱨ ᱦᱮᱸᱰᱮᱡ ᱦᱤᱸᱥᱟᱹ ᱥᱩᱣᱟᱹ ᱛᱟᱞᱟᱨᱮ ᱟᱞᱚᱵᱚᱱ ᱛᱟᱦᱮᱱᱟ, ᱡᱟᱛᱮ ᱱᱟᱭᱠᱮ ᱱᱟᱯᱟᱭ ᱛᱮ ᱫᱷᱚᱨᱚᱢ ᱞᱚᱴᱟ ᱫᱟᱜ ᱫᱚᱦᱚ ᱠᱟᱛᱮ ᱜᱟᱯᱟᱞ ᱢᱟᱨᱟᱣ ᱛᱟᱞᱟᱛᱮ ᱥᱚᱞᱦᱮᱜ ᱢᱟ, ᱚᱱᱟ ᱱᱮᱦᱚᱨ ᱞᱮ ᱫᱚᱦᱚ ᱠᱮᱫᱟ᱾ ᱡᱚᱦᱟᱨ᱾ ᱡᱚᱦᱟᱨ ᱥᱟᱶᱛᱮ ᱢᱟᱹᱡᱷᱤ ᱵᱟᱵᱟ, 9907790045᱾ ᱟᱪᱪᱷᱟ᱾ Mobile number. ᱚ, ᱟᱨ ᱢᱤᱫ ᱫᱷᱟᱣ ᱞᱟᱹᱭ ᱵᱤᱱ, ᱚᱠᱟ ᱠᱷᱚᱱ ᱵᱤᱱ ᱞᱟᱹᱭᱮᱫᱼᱟ? ᱟᱹᱵᱤᱱ ᱚᱠᱚᱭ ᱠᱟᱱᱟ ᱵᱤᱱ? ᱢᱚᱦᱟᱫᱮᱵ ᱢᱟᱱᱰᱤ, ᱢᱚᱦᱟᱫᱮᱵ ᱢᱟᱱᱰᱤ᱾ ᱟᱪᱪᱷᱟ, ᱢᱚᱦᱟᱫᱮᱵ ᱢᱟᱱᱰᱤ, ᱯᱩᱨᱩᱞᱤᱭᱟᱹ? ᱦᱳᱭ᱾ ᱟᱪᱪᱷᱟ᱾ ᱦᱳᱭ, ᱯᱩᱨᱩᱞᱤᱭᱟᱹ᱾ ᱢᱟ, ᱟᱫᱚ ᱪᱮᱫ ᱠᱷᱚᱵᱚᱨ ᱵᱤᱱ ᱞᱟᱹᱭᱮᱫᱼᱟ, ᱞᱟᱹᱭ ᱵᱤᱱ᱾ ᱦᱮᱞᱳ᱾ ᱢᱟ, ᱟᱫᱚ ᱞᱟᱹᱭ ᱵᱤᱱ ᱪᱮᱫ? ᱦᱮᱞᱳ᱾ ᱦᱮᱸ, ᱟᱫᱚ ᱚᱱᱟᱜᱤᱧ ᱠᱩᱞᱤ ᱡᱚᱝ ᱮᱫᱟ, ᱪᱮᱫ ᱮᱢᱚᱱᱮ ᱠᱟᱹᱭ ᱠᱮᱫ ᱛᱮ ᱩᱱᱤ ᱫᱚ ᱢᱟᱱᱮ ᱱᱚᱝᱠᱟ ᱠᱚᱢᱯᱞᱮᱱ ᱠᱚ ᱮᱢ ᱠᱟᱣᱫᱮᱭᱟ, ᱚᱱᱟᱜᱤᱧ ᱵᱟᱲᱟᱭ ᱡᱚᱝ ᱟᱫᱚ ᱵᱮᱯᱟᱨ ᱦᱩᱭᱩᱜ ᱠᱟᱱᱟ, ᱟᱹᱵᱤᱱ ᱵᱟᱵᱤᱱ ᱠᱩᱞᱤ ᱠᱮᱫᱮᱭᱟ, ᱡᱟᱦᱟᱸᱭ ᱠᱩᱞ ᱟᱠᱟᱫ ᱵᱤᱱᱟᱭ, ᱩᱱᱤ ᱛᱚ ᱠᱩᱞ ᱫᱚᱨᱠᱟᱨ, ᱡᱮ ᱩᱱᱤ ᱫᱚ ᱠᱩᱞᱤ ᱫᱚᱨᱠᱟᱨ ᱛᱟᱵᱤᱱ ᱛᱚ᱾ ᱟᱪᱪᱷᱟ, ᱩᱱᱤ ᱵᱟᱝ ᱠᱩᱞᱤ ᱫᱟᱲᱮᱭᱟᱫᱟ᱾ ᱵᱟᱝ, ᱦᱟᱯᱮ, ᱦᱟᱯᱮ, ᱟᱞᱮ ᱫᱚᱞᱮ ᱵᱟᱰᱟᱭ ᱧᱟᱢ ᱠᱟᱜᱼᱟ, ᱟᱞᱮ ᱫᱚᱞᱮ ᱵᱟᱰᱟᱭ ᱧᱟᱢ ᱠᱟᱜᱼᱟ᱾ ᱟᱫᱚ ᱠᱟᱛᱷᱟ ᱫᱚ ᱦᱩᱭᱩᱜ ᱠᱟᱱᱟ, ᱚᱱᱮ ᱡᱮ ᱪᱤᱴᱷᱤ ᱯᱮ ᱵᱷᱮᱡᱟ ᱟᱠᱟᱫᱮᱭᱟ, ᱚᱱᱟ ᱢᱟᱱᱮ ᱪᱮᱫ ᱮ ᱠᱟᱹᱭ ᱠᱟᱜᱼᱟ ᱚᱱᱠᱟ? ᱪᱮᱫ ᱮ ᱠᱟᱹᱭ ᱠᱟᱜᱼᱟ, ᱚᱱᱟ ᱫᱚ ᱟᱹᱞᱤᱧ ᱢᱟ ᱟᱹᱵᱤᱱ ᱴᱷᱮᱱ ᱢᱟ ᱵᱟᱹᱞᱤᱧ ᱞᱟᱹᱭ ᱜᱮᱭᱟ, ᱪᱮᱫᱟᱜ ᱥᱮ ᱵᱟᱝ ᱟᱹᱞᱤᱧ ᱫᱚ ᱯᱟᱹᱪᱟᱹᱲᱤ ᱢᱟᱹᱡᱷᱤ ᱵᱟᱵᱟ ᱛᱮᱞᱟ ᱞᱤᱧ ᱮᱢ, ᱠᱩᱠᱞᱤ ᱞᱤᱧ ᱮᱢ ᱠᱟᱣᱫᱮᱭᱟ, ᱛᱤᱥᱮ ᱫᱩᱲᱩᱵ ᱠᱟᱱᱟᱭ᱾ ᱡᱩᱫᱤ ᱯᱮ ᱪᱮᱫ ᱮ ᱠᱟᱹᱭ ᱠᱟᱜᱼᱟ, ᱡᱩᱫᱤ ᱯᱮ ᱧᱮᱞ ᱠᱷᱟᱱ, ᱟᱸᱡᱚᱢ ᱠᱷᱟᱱ, ᱫᱮᱞᱟ ᱦᱤᱡᱩᱜ ᱯᱮ, ᱡᱮ ᱦᱤᱞᱳᱜ ᱟᱠᱚᱭᱤᱡ ᱢᱟᱹᱡᱷᱤ ᱵᱟᱵᱟᱭ ᱫᱩ ᱫᱮᱞᱟᱭᱮᱜᱼᱟ, ᱩᱱ ᱦᱤᱞᱳᱜ ᱫᱮᱞᱟ ᱡᱚᱛᱚ ᱥᱮᱴᱮᱨᱚᱜ ᱛᱟᱵᱚᱱ ᱯᱮ, ᱤᱱᱟᱹᱠᱷᱟᱱ ᱡᱷᱚᱛᱚ ᱠᱚᱛᱮ ᱵᱚᱱ ᱧᱮᱞᱟ ᱪᱮᱫ ᱮ ᱠᱟᱹᱭ ᱠᱟᱜᱼᱟ᱾ ᱵᱟᱝ, ᱛᱮᱦᱮᱧ ᱫᱚᱵᱚ ᱜᱟᱞᱢᱟᱨᱟᱣ ᱞᱮᱜᱮ, ᱛᱮᱦᱮᱧ ᱫᱚᱵᱚ ᱜᱟᱞᱢᱟᱨᱟᱣ ᱞᱮᱜᱮ᱾ ᱜᱚᱢᱠᱮ, ᱦᱮᱞᱳ, ᱜᱚᱢᱠᱮ᱾ ᱟᱹᱵᱤᱱ ᱫᱚ SNB ᱨᱤᱱᱤᱡ ᱵᱚᱝᱥᱚ ᱵᱷᱟᱹᱜᱽᱱᱟᱹ ᱦᱚᱸᱵᱤᱱ ᱵᱟᱝ ᱠᱟᱱᱟ, SNB ᱨᱤᱱ ᱟᱹᱛᱩ ᱦᱚᱲ ᱦᱚᱸᱵᱤᱱ ᱵᱟᱝ ᱠᱟᱱᱟ, ᱥᱮ ᱢᱟᱹᱡᱷᱤ ᱴᱮᱱᱟ ᱨᱤᱱ ᱦᱚᱲ ᱦᱚᱸᱵᱤᱱ ᱵᱟᱝ ᱠᱟᱱᱟ᱾ ᱟᱹᱵᱤᱱ ᱫᱚ ᱛᱚᱵᱮ ᱚᱠᱚᱭ ᱠᱟᱱᱟ ᱵᱤᱱ? ᱟᱹᱵᱤᱱ ᱫᱚ ᱵᱚᱝᱥᱚ ᱠᱟᱱᱟ ᱵᱤᱱ? ᱦᱮᱸ? ᱩᱱᱤ ᱨᱮᱱ? ᱟᱹᱵᱤᱱ ᱫᱚ ᱦᱮᱞᱳ, ᱦᱮᱞᱳ᱾ ᱦᱮᱞᱳ, ᱦᱮᱞᱳ, ᱢᱟᱹᱡᱷᱤ ᱵᱟᱵᱟ, ᱦᱮᱞᱳ᱾ ᱦᱮᱸ᱾ ᱦᱮᱞᱳ, ᱢᱟᱹᱡᱷᱤ ᱵᱟᱵᱟ᱾ ᱨᱚᱲ ᱢᱮ᱾ ᱦᱮᱞᱳ, ᱢᱟᱹᱡᱷᱤ ᱵᱟᱵᱟ, ᱠᱟᱛᱷᱟ ᱦᱩᱭᱩᱜ ᱠᱟᱱᱟ ᱪᱮᱫ? ᱦᱮᱸ, ᱞᱟᱹᱭ ᱢᱮ᱾ ᱠᱟᱹᱭ ᱠᱟᱫᱟᱭ, ᱱᱩᱭ SNB᱾ ᱦᱮᱸ᱾ ᱟᱫᱚ ᱠᱟᱛᱷᱟ ᱠᱟᱱᱟ, SNB ᱟᱢ ᱴᱷᱮᱱ ᱦᱤᱡᱩᱜᱼᱟ ᱥᱮ ᱟᱢ SNB ᱴᱷᱮᱱᱮᱢ ᱥᱮᱱᱚᱜᱼᱟ, SNB ᱨᱮᱱ ᱢᱟᱹᱡᱷᱤ ᱵᱟᱵᱟ ᱴᱷᱮᱱ, ᱱᱚᱣᱟ ᱜᱟᱯᱟᱞᱢᱟᱨᱟᱣ ᱞᱟᱹᱜᱤᱫ ᱛᱮ? ᱟᱭᱟᱜ ᱫᱩᱣᱟᱹᱨ ᱵᱷᱩᱜᱟᱹᱜ ᱤᱧ ᱥᱚᱵᱚᱜ ᱵᱚᱞᱚ ᱞᱮᱱᱟ᱾ ᱦᱳᱭ ᱛᱚ, ᱟᱫᱚ ᱟᱯᱮ ᱠᱷᱚᱵᱚᱨ ᱤᱫᱤ ᱯᱮ ᱥᱮᱱ ᱟᱠᱟᱱᱟ, ᱦᱟᱯᱮ, ᱠᱷᱚᱵᱚᱨ ᱤᱫᱤ ᱯᱮ ᱥᱮᱱ ᱟᱠᱟᱱᱟ᱾ ᱟᱭᱟᱜ ᱠᱟᱹᱴᱤ ᱥᱩᱴᱤ ᱫᱷᱟᱨᱯᱟᱴ ᱫᱷᱟᱨᱯᱟᱴ ᱦᱚᱴᱚ ᱠᱟᱜᱼᱟ᱾ ᱢᱟᱹᱡᱷᱤ ᱦᱚᱯᱚᱱ ᱟᱛᱮ ᱯᱮ ᱥᱮᱱ ᱟᱠᱟᱱᱟ ᱥᱮ ᱵᱟᱝ ᱚᱸᱰᱮ? ᱟᱫᱚ ᱢᱟᱹᱡᱷᱤ ᱦᱚᱯᱚᱱ ᱟᱛᱮ ᱜᱤᱧ ᱪᱟᱞᱟᱜᱼᱟ ᱵᱟᱠᱷᱟᱱ᱾ ᱟᱫᱚ ᱪᱮᱫ ᱯᱩᱞᱤᱥ ᱯᱨᱚᱥᱟᱥᱚᱱ ᱛᱮ ᱪᱟᱞᱟᱜ ᱟᱯᱮ ᱞᱮᱠᱟ? ᱯᱩᱞᱤᱥ ᱯᱨᱚᱥᱟᱥᱚᱱ ᱚᱱᱟ ᱨᱮᱭᱟᱜ ᱠᱟᱛᱷᱟ ᱫᱚ ᱵᱟᱝ ᱦᱩᱭᱩᱜ ᱠᱟᱱᱟ᱾ ᱟᱫᱚ ᱤᱧ ᱠᱩᱞᱤ ᱢᱮᱭᱟ, ᱢᱟᱹᱡᱷᱤ ᱵᱟᱵᱟ ᱥᱟᱶᱛᱮ ᱟᱯᱮ ᱫᱚᱯᱮ ᱚᱠᱚᱭ ᱠᱟᱱᱟ? ᱟᱯᱮ ᱢᱟ ᱟᱢ ᱤᱧ ᱠᱟᱛᱮ ᱯᱮ ᱨᱚᱯᱚᱲᱟ᱾ ᱟᱯᱮ ᱫᱚ ᱢᱟᱹᱱ ᱥᱚᱱᱢᱟᱱ ᱢᱟ ᱵᱟᱹᱱᱩᱜ ᱛᱟᱯᱮᱭᱟ᱾ ᱤᱧ ᱪᱟᱨᱡᱽ ᱨᱮᱭᱟᱜ ᱫᱚ ᱪᱮᱫ ᱛᱟᱯᱮ? ᱟᱯᱮ ᱟᱸᱡᱚᱢ ᱢᱮ᱾ ᱟᱢ ᱫᱚ ᱟᱹᱵᱤᱱ ᱫᱚ ᱪᱮᱫᱟᱜ ᱮᱢ ᱨᱚᱲ ᱮᱫᱟ? ᱟᱢ ᱫᱚ ᱡᱚᱛᱚ ᱜᱮ ᱡᱟᱶᱟᱭ ᱦᱚᱧᱦᱟᱨ ᱟᱹᱵᱤᱱ ᱟᱛᱮᱧ ᱨᱚᱲ ᱮᱫᱟ, ᱢᱟᱹᱱ ᱟᱛᱮᱧ ᱨᱚᱲ ᱮᱫᱟ, ᱟᱹᱵᱤᱱ ᱟᱹᱵᱤᱱ ᱨᱚᱲᱮᱫ ᱫᱚ᱾ ᱡᱟᱶᱟᱭ ᱜᱚᱢᱠᱮ ᱥᱮ ᱦᱟᱱᱦᱟᱨ ᱦᱚᱧᱦᱟᱨ ᱢᱚᱱᱮᱭᱮᱫ ᱠᱚᱣᱟ? ᱢᱚᱦᱟᱫᱮᱵ ᱫᱟ, ᱪᱮᱫ ᱮᱢ ᱞᱟᱹᱭ ᱠᱮᱫᱟ? ᱠᱚᱱᱴᱨᱳᱞ ᱢᱮ᱾ ᱪᱮᱫ ᱮᱢ ᱞᱟᱹᱭ ᱠᱮᱫᱟ? ᱟᱹᱞᱤᱧ ᱟᱹᱵᱤᱱ ᱠᱟᱛᱷᱟ ᱱᱚᱣᱟ ᱦᱩᱭᱩᱜ ᱠᱟᱱᱟ, ᱡᱚᱛᱚ ᱜᱮ ᱡᱟᱶᱟᱭ ᱜᱚᱢᱠᱮ ᱥᱮ ᱦᱟᱱᱦᱟᱨ ᱦᱚᱧᱦᱟᱨ ᱢᱚᱱᱮᱭᱮᱫ ᱠᱚᱣᱟ ᱡᱮ ᱡᱚᱛᱚ ᱟᱹᱞᱤᱧ ᱟᱹᱵᱤᱱ ᱟᱢ ᱪᱮᱫ ᱤᱝᱞᱤᱥ ᱮᱢ ᱵᱤᱥᱞᱮᱥᱚᱱᱮᱜᱼᱟ? ᱤᱭᱩ ᱟᱨ ᱟᱭ ᱮᱠᱫᱚᱢ᱾ ᱟᱢᱮᱢ ᱵᱟᱲᱟᱭᱟ ᱟᱵᱚ ᱫᱚ ᱚᱠᱚᱭ ᱠᱟᱱᱟ? ᱥᱟᱱᱛᱟᱲ ᱠᱚ ᱚᱠᱚᱭ ᱠᱟᱱᱟ ᱟᱢᱮᱢ ᱵᱟᱲᱟᱭᱟ? ᱥᱟᱱᱛᱟᱲ ᱠᱚ ᱚᱠᱚᱭ ᱠᱟᱱᱟ ᱟᱢᱮᱢ ᱵᱟᱲᱟᱭᱟ? ᱥᱟᱱᱛᱟᱲᱟᱜ ᱩᱯᱨᱩᱢ ᱮᱢ ᱵᱟᱲᱟᱭᱟ ᱥᱮ ᱵᱟᱝᱟ? ᱱᱟᱹᱭᱦᱟᱹᱨ ᱱᱤᱛᱚᱜ ᱫᱚ ᱟᱢ ᱤᱧ ᱫᱚ ᱵᱟᱠᱚ, ᱟᱹᱵᱤᱱ ᱟᱠᱚ ᱫᱚ ᱵᱟᱠᱚ ᱜᱟᱞᱢᱟᱨᱟᱣᱟ᱾ ᱥᱟᱱᱛᱟᱲᱟᱜ ᱥᱟᱹᱜᱟᱹᱭ ᱮᱢ ᱵᱟᱲᱟᱭᱟ ᱥᱮ ᱵᱟᱝᱟ? ᱥᱟᱹᱜᱟᱹᱭ, ᱥᱟᱱᱛᱟᱲᱟᱜ ᱟᱢ ᱴᱷᱤᱠ ᱢᱚᱛᱚ ᱵᱟᱢ ᱵᱟᱲᱟᱭᱟ, ᱚᱱᱟ ᱜᱮ ᱵᱷᱟᱜᱮ ᱴᱷᱤᱠ ᱵᱟᱲᱟᱭ ᱡᱚᱝ ᱢᱮ᱾ ᱟᱹᱞᱤᱧ ᱟᱹᱵᱤᱱ ᱚᱠᱟ ᱡᱟᱭᱜᱟ ᱵᱚᱱ ᱵᱮᱵᱚᱦᱟᱨᱟ, ᱵᱟᱵᱚᱱ ᱵᱮᱵᱚᱦᱟᱨᱟ, ᱚᱱᱟ ᱵᱷᱟᱜᱮ ᱴᱷᱤᱠ ᱵᱟᱲᱟᱭ ᱡᱚᱝ ᱢᱮ᱾ ᱟᱢ ᱤᱧ ᱫᱚ ᱤᱝᱞᱤᱥ ᱠᱚ ᱴᱨᱟᱱᱥᱞᱮᱥᱚᱱ ᱠᱟᱜᱼᱟ᱾ ᱟᱢ ᱤᱧ ᱫᱚ ᱟᱵᱚ ᱥᱟᱶᱛᱟ ᱨᱮᱫᱚ, ᱟᱢ ᱤᱧ ᱫᱚ ᱟᱵᱚ ᱥᱟᱶᱛᱟ ᱨᱮᱫᱚ ᱵᱟᱹᱱᱩᱜᱼᱟ᱾ ᱟᱹᱵᱤᱱ ᱟᱛᱮ ᱠᱚ ᱜᱟᱞᱢᱟᱨᱟᱣᱟ, ᱢᱟᱹᱱ ᱟᱛᱮ ᱠᱚ ᱜᱟᱞᱢᱟᱨᱟᱣᱟ᱾ ᱢᱚᱦᱚᱛ ᱢᱮᱱᱟᱜ ᱛᱟᱵᱚᱱᱟ᱾ ᱴᱨᱟᱱᱥᱞᱮᱴ ᱮᱫᱟ ᱥᱮ ᱪᱮᱫ? ᱦᱮᱸ? ᱦᱮᱸ? ᱟᱢ ᱫᱚ ᱤᱝᱞᱤᱥ ᱡᱤᱱᱤᱥ ᱟᱵᱚ ᱴᱷᱮᱱ ᱮᱢ ᱴᱨᱟᱱᱥᱞᱮᱴ ᱮᱫᱟ ᱥᱮ ᱪᱮᱫ? ᱟᱫᱚ ᱚᱱᱟ ᱜᱮᱛᱚᱢ ᱞᱟᱹᱭᱟ, ᱟᱢ ᱫᱚ ᱤᱧ ᱥᱟᱞᱟᱜ ᱫᱚ ᱤᱧ ᱟᱛᱮ ᱜᱮ ᱜᱟᱞᱢᱟᱨᱟᱣ ᱢᱮ᱾ ᱟᱢ ᱪᱮᱫ ᱞᱟᱹᱭᱟ, ᱪᱮᱫ ᱞᱟᱹᱭᱟ ᱥᱟᱞᱟ? ᱟᱢ ᱚᱱᱠᱟᱧ ᱨᱚᱲ ᱜᱟᱞᱢᱟᱨᱟᱣ, ᱚᱱᱠᱟᱧ ᱟᱸᱡᱚᱢᱟ᱾ ᱟᱢ ᱪᱮᱫ ᱮᱢ ᱨᱚᱲ ᱠᱮᱜᱼᱟ? ᱟᱢ ᱴᱷᱮᱱ ᱫᱚ ᱤᱧᱟᱹᱜ ᱥᱤᱠᱠᱷᱟ ᱵᱟᱝ ᱦᱟᱛᱟᱣ ᱦᱩᱭᱩᱜ ᱛᱤᱧᱟ᱾ ᱟᱢᱮᱢ ᱯᱷᱳᱱ ᱠᱟᱣᱫᱤᱧᱟ, ᱟᱢᱮᱢ ᱯᱷᱳᱱ ᱠᱟᱣᱫᱤᱧᱟ, ᱤᱧ ᱥᱚᱢᱢᱟᱱ ᱮᱢ ᱠᱟᱛᱮ ᱨᱚᱲ ᱢᱮ, ᱪᱮᱫᱟᱜ ᱥᱮ ᱟᱢᱮᱢ ᱯᱷᱳᱱ ᱠᱟᱣᱫᱤᱧᱟ᱾ ᱚᱠᱟ ᱞᱮᱠᱟ ᱥᱚᱢᱢᱟᱱ? ᱟᱹᱵᱤᱱ, ᱱᱤᱭᱟᱹ ᱫᱚ ᱟᱹᱵᱤᱱ, ᱤᱧ ᱫᱚ ᱚᱱᱟ ᱫᱚ ᱤᱭᱟᱹ, ᱟᱢ ᱴᱷᱮᱱ ᱫᱚ ᱤᱧ ᱠᱟᱛᱷᱟ ᱟᱸᱡᱚᱢ ᱫᱚ ᱵᱟᱹᱧ ᱯᱷᱳᱱ ᱟᱠᱟᱫᱼᱟ, ᱟᱢᱮᱢ ᱯᱷᱳᱱ ᱟᱠᱟᱫᱼᱟ, ᱤᱧᱟᱹᱜ ᱠᱟᱛᱷᱟ ᱟᱸᱡᱚᱢ ᱢᱮ᱾ ᱦᱳᱭ, ᱵᱟᱝ ᱜᱮ, ᱟᱢ ᱦᱚᱸ ᱟᱸᱡᱚᱢ ᱦᱩᱭᱩᱜ ᱛᱟᱢᱟ᱾ ᱟᱸᱡᱚᱢ ᱢᱮ, ᱟᱢ ᱢᱚᱱᱮ ᱛᱮ ᱜᱟᱞᱢᱟᱨᱟᱣ ᱢᱮ, ᱟᱢ ᱢᱟ ᱚᱥᱚᱵᱷᱚ ᱞᱮᱠᱟᱢ ᱜᱟᱞᱢᱟᱨᱟᱣ ᱫᱚ, ᱠᱳᱱᱳ ᱤᱭᱟᱹ ᱵᱟᱹᱱᱩᱜ ᱛᱟᱢᱟ᱾ ᱤᱧ ᱫᱚ ᱦᱚᱧᱦᱟᱨ ᱠᱟᱱᱟᱢ ᱥᱮ ᱤᱭᱟᱹ ᱡᱟᱦᱟᱸᱭ ᱜᱚᱢᱠᱮ ᱠᱟᱱᱟ, ᱚᱱᱟ ᱫᱚ ᱟᱹᱞᱤᱧ ᱟᱹᱵᱤᱱ ᱞᱤᱧ ᱨᱚᱲ ᱟᱢᱟ᱾ ᱟᱢ ᱤᱧ ᱟᱛᱮ, ᱟᱹᱵᱤᱱ ᱟᱛᱮ, ᱢᱟᱹᱱ ᱟᱛᱮ ᱨᱚᱯᱚᱲ ᱢᱮ᱾ ᱦᱮᱸ, ᱜᱚᱢᱠᱮ ᱵᱚᱱ ᱞᱟᱹᱭ ᱫᱟᱲᱮᱭᱟᱜᱼᱟ, ᱫᱟᱫᱟᱢ ᱞᱟᱹᱭ ᱫᱟᱲᱮᱭᱟᱜᱼᱟ, ᱦᱮᱸ, ᱜᱚᱢᱠᱮ ᱞᱟᱹᱭ ᱢᱮ᱾ ᱜᱚᱢᱠᱮ ᱞᱟᱹᱭ ᱢᱮ᱾ ᱟᱢᱮᱢ ᱞᱟᱹᱭ ᱫᱟ, ᱟᱢᱮᱢ ᱞᱟᱹᱭ ᱫᱟ, ᱟᱢ ᱫᱚ ᱤᱧ ᱪᱮᱫ? ᱟᱹᱞᱤᱧ ᱟᱹᱵᱤᱱ ᱫᱚ ᱪᱮᱫᱟᱜ ᱠᱟᱛᱷᱟ ᱮᱢ ᱟᱹᱜᱩᱭᱮᱫᱟ? ᱟᱯᱮ ᱚᱲᱟᱜ ᱨᱤᱱᱤᱡ ᱫᱚ ᱪᱤᱞᱤ ᱠᱟᱱᱟ ᱤᱧ? ᱟᱢᱮᱢ ᱞᱟᱹᱭᱟᱹᱧ ᱠᱟᱱ ᱫᱚ? ᱭᱟ, ᱤᱧᱟᱹᱜ ᱥᱚᱱᱢᱟᱱ ᱵᱟᱹᱱᱩᱜ ᱛᱤᱧᱟ? ᱟᱢᱟᱜ ᱵᱟᱹᱱᱩᱜ ᱛᱟᱢᱟ ᱢᱮᱱᱛᱮ ᱤᱧᱟᱹᱜ ᱥᱚᱱᱢᱟᱱ ᱵᱟᱹᱱᱩᱜ ᱛᱤᱧᱟ? ᱜᱚᱢᱠᱮᱢ ᱦᱚᱦᱚ ᱫᱟᱲᱮᱭᱟᱜᱼᱟ, ᱜᱚᱢᱠᱮᱢ ᱞᱟᱹᱭ ᱫᱟᱲᱮᱭᱟᱜᱼᱟ᱾ ᱚᱱᱟ ᱜᱮᱢ ᱞᱟᱹᱭ, ᱚᱱᱟ ᱜᱮᱢ ᱞᱟᱹᱭᱟ, ᱢᱟᱹᱱ ᱟᱛᱮ ᱜᱟᱞᱢᱟᱨᱟᱣ ᱢᱮᱥᱮ, ᱟᱢ ᱤᱧᱮᱢ ᱞᱟᱹᱭᱮᱫ ᱫᱚ᱾ ᱦᱳᱭ, ᱛᱚᱵᱮ ᱜᱚᱢᱠᱮ ᱦᱤᱥᱟᱹᱵ ᱤᱧ ᱢᱮᱛᱟᱢ ᱠᱟᱱᱟ, ᱴᱷᱤᱠ ᱟᱪᱷᱮ, ᱜᱚᱢᱠᱮ᱾ ᱴᱷᱤᱠ ᱜᱮᱭᱟ, ᱦᱳᱭ, ᱱᱚᱣᱟ ᱚᱱᱠᱟ ᱨᱚᱯᱚᱲ ᱢᱮ, ᱴᱷᱤᱠ ᱜᱮᱭᱟ᱾ ᱠᱟᱱᱟ, ᱱᱩᱭ ᱪᱮᱫ ᱮ ᱠᱟᱹᱭ ᱠᱟᱫᱟ? ᱟᱪᱪᱷᱟ, ᱦᱟᱯᱮ, ᱮᱭ, ᱚᱱᱠᱟ ᱨᱚᱯᱚᱲ ᱢᱮ, ᱴᱷᱤᱠ ᱜᱮᱭᱟ᱾ ᱛᱷᱤᱨ ᱞᱮᱱ ᱯᱮ, ᱛᱷᱤᱨ ᱞᱮᱱ ᱯᱮ, ᱛᱷᱤᱨ ᱞᱮᱱ ᱯᱮ, ᱮ ᱠᱤᱥᱟᱹᱬ ᱢᱟᱹᱡᱷᱤ, ᱮ ᱠᱤᱥᱟᱹᱬ ᱢᱟᱹᱡᱷᱤ ᱵᱟᱵᱟ, ᱠᱟᱹᱴᱤᱡ ᱛᱷᱤᱨ ᱞᱮᱱ ᱢᱮ, ᱠᱟᱹᱴᱤᱡ ᱪᱟᱞᱟᱝ ᱛᱷᱤᱨ ᱢᱮ᱾ ᱦᱮᱸ᱾ ᱟᱨ ᱡᱚᱛᱚ ᱠᱚ ᱛᱷᱤᱨ ᱞᱮᱱ ᱛᱟᱵᱚᱱ ᱯᱮ᱾ ᱟᱪᱪᱷᱟ, ᱢᱟ᱾ ᱦᱮᱸ, ᱠᱟᱹᱴᱤᱡ ᱡᱚᱛᱚ ᱦᱚᱲ ᱠᱚ ᱛᱷᱤᱨ ᱞᱮᱱ, ᱠᱤᱥᱟᱹᱬ ᱢᱟᱹᱡᱷᱤ ᱵᱟᱵᱟ᱾ ᱟᱢ ᱞᱟᱹᱭ ᱪᱟᱵᱟᱭ ᱢᱮ, ᱛᱤᱨᱮᱢ ᱞᱟᱹᱭᱟ ᱨᱚᱲ ᱢᱮ, ᱦᱮᱸ, ᱞᱟᱹᱭ ᱫᱟᱹᱧ, ᱨᱚᱲᱮᱫᱼᱟ᱾ ᱞᱟᱹᱭ ᱫᱟᱹᱧ, ᱞᱟᱹᱭ ᱫᱟᱹᱧ, ᱞᱟᱹᱭ ᱫᱟᱹᱧ, ᱡᱮᱞᱮᱧ ᱥᱟᱺᱦᱤᱡ ᱟᱸᱡᱚᱢ ᱢᱮ᱾ ᱡᱮᱞᱮᱧ ᱥᱟᱺᱦᱤᱡ ᱫᱚ ᱵᱟᱞᱟᱝ ᱨᱚᱯᱚᱲᱟ, ᱠᱷᱟᱴᱚ ᱠᱷᱟᱴᱚ ᱞᱟᱝ ᱨᱚᱯᱚᱲᱟ᱾ ᱤᱧᱤᱧ ᱠᱩᱠᱞᱤᱭᱟ, ᱛᱮᱞᱟᱢ ᱮᱢᱟ᱾ ᱟᱢ ᱡᱚᱠᱷᱚᱱ ᱤᱧᱤᱧ ᱠᱩᱠᱞᱤᱭᱟ, ᱛᱮᱞᱟᱢ ᱮᱢ ᱡᱚᱠᱷᱚᱱ ᱤᱧ ᱵᱟᱹᱧ ᱨᱚᱲᱟ, ᱤᱧ ᱡᱚᱠᱷᱚᱱᱤᱧ ᱠᱩᱠᱞᱤᱭᱟ, ᱛᱚᱠᱷᱚᱱ ᱤᱧ ᱛᱟᱦᱞᱮ ᱟᱢᱤᱡ ᱢᱟᱨᱟᱝ ᱦᱚᱲ ᱠᱟᱱ ᱜᱤᱭᱟᱹᱧ, ᱱᱤᱥᱪᱚᱭ ᱤᱧ ᱴᱷᱮᱱ ᱛᱮᱞᱟᱢ ᱠᱚᱠᱚᱭ ᱠᱟᱱᱟ᱾ ᱛᱚᱵᱮ ᱛᱚ ᱤᱧ ᱛᱮᱞᱟᱧ ᱮᱢᱚᱜᱼᱟ᱾ ᱟᱢ ᱠᱷᱚᱱ ᱫᱚ ᱡᱚᱛᱚ ᱠᱟᱛᱷᱟᱢ ᱵᱟᱲᱟᱭᱟ, ᱟᱢ ᱠᱷᱚᱱ ᱫᱚ ᱤᱧ ᱢᱟᱨᱟᱝ ᱜᱮᱭᱟ᱾ ᱟᱢ ᱫᱚ ᱡᱚᱛᱚᱢ ᱵᱟᱲᱟᱭᱟ᱾ ᱟᱫᱚ ᱠᱟᱛᱷᱟ ᱛᱮᱫ ᱱᱚᱰᱮ ᱢᱩᱪᱟᱹᱫ ᱞᱮᱢ, ᱠᱟᱛᱷᱟ ᱢᱩᱪᱟᱹᱫ, ᱢᱚᱪᱟ ᱵᱚᱱᱫᱚᱭ ᱢᱮ᱾ ᱠᱟᱹᱴᱤᱡ ᱪᱩᱞᱩᱝ ᱢᱚᱪᱟ ᱵᱚᱱᱫᱚᱭ ᱢᱮ᱾ ᱟᱡ ᱠᱟᱹᱴᱤᱡ ᱢᱚᱪᱟ ᱵᱚᱱᱫᱚ ᱞᱮ᱾ ᱚᱱᱟ ᱞᱟᱦᱟᱛᱤᱧ ᱠᱩᱞᱤᱭᱮᱫ ᱢᱮᱭᱟ ᱪᱮᱫ ᱞᱮᱠᱟ? ᱟᱹᱵᱤᱱ ᱠᱷᱚᱱ ᱫᱚ ᱤᱧ ᱫᱚ ᱠᱟᱹᱴᱤᱡ ᱢᱟᱨᱟᱝ ᱜᱮᱭᱟ, ᱚᱱᱟ ᱛᱮᱜᱮᱢ ᱞᱟᱹᱭᱮᱜᱼᱟ ᱤᱧ ᱛᱮᱞᱟᱧ ᱮᱢᱚᱜᱼᱟ᱾ ᱤᱧ ᱫᱚ ᱪᱤᱞᱤ ᱠᱟᱹᱱᱟᱹᱧ ᱟᱢᱤᱡ ᱛᱮᱞᱟ ᱮᱢᱚᱜ ᱨᱤᱱᱤᱡ? ᱢᱤᱫᱴᱮᱡ ᱜᱟᱞᱢᱟᱨᱟᱣ ᱟᱸᱡᱚᱢ ᱢᱮ, ᱜᱟᱞᱢᱟᱨᱟᱣ ᱠᱚᱨᱛᱮ ᱜᱮᱞᱮ ᱟᱢ ᱦᱚᱸ ᱠᱩᱞᱤᱢ ᱫᱚᱦᱚᱭᱟ, ᱦᱳᱭ, ᱚᱱᱟ ᱟᱢ ᱦᱚᱸ ᱠᱩᱞᱤᱢ ᱫᱚᱦᱚᱭᱟ, ᱛᱮᱞᱟ ᱮᱢ ᱦᱩᱭᱩᱜ ᱛᱤᱧᱟ᱾ ᱟᱢ ᱦᱚᱸ ᱠᱩᱞᱤᱢ ᱫᱚᱦᱚᱭᱟ, ᱟᱸᱡᱚᱢ ᱢᱮᱥᱮ᱾ ᱦᱮᱸ? ᱟᱢ ᱠᱩᱞᱤᱢ ᱫᱚᱦᱚᱭᱟ, ᱤᱧ ᱛᱮᱞᱟᱧ ᱮᱢᱟ᱾ ᱚᱱᱟ ᱫᱚ ᱴᱷᱤᱠ ᱜᱮᱭᱟ᱾ ᱫᱚᱦᱚᱭᱟ, ᱟᱢ ᱛᱮᱞᱟᱢ ᱮᱢᱟ, ᱚᱱᱟ ᱫᱚ ᱴᱷᱤᱠ ᱜᱮᱭᱟ᱾ ᱵᱟᱠᱷᱟᱱ ᱟᱢ ᱞᱟᱹᱭ ᱫᱚ ᱟᱢ ᱛᱮᱞᱟ ᱮᱢᱚᱜ ᱢᱮ, ᱤᱧ ᱫᱚ ᱪᱤᱞᱤ ᱠᱟᱱᱟ ᱟᱢ ᱛᱮᱞᱟ ᱮᱢᱚᱜ ᱨᱤᱱᱤᱡ? ᱵᱟᱝ, ᱵᱟᱝ, ᱚᱱᱟ ᱠᱟᱛᱷᱟ ᱫᱚ ᱵᱟᱝ ᱠᱟᱱᱟ᱾ ᱦᱳᱭ᱾ ᱟᱸᱡᱚᱢ ᱞᱮᱢ, ᱛᱷᱤᱨ ᱞᱮᱢ, ᱛᱷᱤᱨ ᱞᱮᱢ᱾ ᱟᱢ ᱦᱚᱸ ᱛᱮᱞᱟᱧ, ᱠᱩᱠᱞᱤᱧ ᱮᱢᱟᱢᱟ, ᱟᱢ ᱦᱚᱸ ᱛᱮᱞᱟ ᱨᱩᱣᱟᱹᱲ ᱢᱮ᱾ ᱤᱧ ᱦᱮᱸ, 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 ᱦᱳᱭ, ᱚᱱᱟᱜᱮ, ᱚᱱᱟ ᱴᱷᱤᱠ ᱜᱮᱭᱟ᱾ ᱟᱢ ᱛᱮᱞᱟ ᱮᱢ ᱦᱩᱭᱩᱜ ᱛᱟᱢᱟ, ᱟᱢ ᱫᱚ ᱤᱧᱤᱡ ᱛᱮᱞᱟ ᱮᱢ ᱨᱤᱱᱤᱡ ᱪᱤᱞᱤ ᱠᱟᱹᱱᱟᱹᱧ? ᱦᱮᱸ, ᱟᱫᱚ ᱛᱷᱤᱨ ᱞᱮᱱ ᱢᱮ, ᱟᱫᱚ ᱛᱷᱤᱨ ᱞᱮᱱ ᱢᱮ, ᱛᱷᱤᱨ ᱞᱮᱱ ᱢᱮ, ᱛᱷᱤᱨ ᱞᱮᱱ ᱢᱮ, ᱛᱷᱤᱨ ᱞᱮᱱ ᱢᱮ᱾ ᱢᱟᱹᱡᱷᱤ ᱵᱟᱵᱟᱢ ᱵᱮᱱᱟᱣ ᱟᱠᱟᱱ ᱫᱚ, ᱛᱮᱞᱟ ᱫᱚ ᱵᱟᱢ ᱮᱢᱟ᱾ ᱛᱷᱤᱨ ᱞᱮᱱ ᱛᱟᱵᱚᱱ ᱯᱮ, ᱤᱧ ᱦᱚᱸ ᱛᱷᱤᱨ ᱞᱮᱱ ᱛᱟᱵᱚᱱ ᱯᱮ᱾ ᱴᱷᱤᱠ ᱜᱮᱭᱟ᱾ ᱛᱷᱤᱨ ᱞᱮᱱ ᱛᱟᱵᱚᱱ ᱯᱮ, ᱢᱟᱹᱡᱷᱤ ᱵᱟᱵᱟ, ᱱᱚᱰᱮ ᱜᱟᱞᱢᱟᱨᱟᱣ ᱫᱚ ᱠᱟᱹᱴᱤᱡ ᱴᱷᱟᱱᱰᱟ ᱢᱟᱛᱷᱟ ᱛᱮ ᱞᱟᱹᱭ ᱢᱮ᱾ ᱟᱫᱚ ᱢᱟᱹᱡᱷᱤ ᱠᱟᱱᱟ, ᱢᱟᱹᱡᱷᱤ ᱵᱟᱵᱟ ᱠᱟᱱᱟᱢ, ᱟᱢ ᱫᱚ ᱢᱟᱹᱡᱷᱤ ᱵᱟᱵᱟ ᱠᱟᱱᱟᱢ ᱡᱮᱦᱮᱛᱩ, ᱵᱚᱦᱚᱜ ᱨᱮ ᱫᱟᱜ ᱯᱮ ᱫᱩᱞ ᱟᱠᱟᱫᱟ, ᱟᱛᱳ ᱨᱮᱱ ᱢᱟᱹᱡᱷᱤ ᱠᱟᱱᱟᱢ ᱡᱮᱦᱮᱛᱩ, ᱟᱸᱡᱚᱢ ᱞᱮᱢ ᱥᱮ᱾ ᱟᱫᱚ ᱢᱟᱹᱡᱷᱤ ᱮᱱᱟᱢ ᱢᱮᱱᱛᱮ ᱟᱫᱚ ᱫᱚᱢᱮ ᱡᱳᱨ ᱠᱟᱛᱷᱟᱢ ᱨᱚᱲᱟ ᱥᱮ ᱪᱮᱫ? ᱟᱯᱮ ᱢᱟ ᱵᱚᱦᱚᱜ ᱨᱮᱢᱟ ᱫᱟᱜ ᱵᱟᱯᱮ ᱫᱩᱞ ᱟᱠᱟᱫᱟ, ᱟᱯᱮ ᱵᱚᱦᱚᱜ ᱨᱮᱢᱟ ᱫᱟᱜ ᱨᱮᱢᱟ ᱵᱚᱦᱚᱜ ᱵᱟᱯᱮ ᱰᱩᱵᱩᱡ ᱟᱠᱟᱫ ᱛᱟᱯᱮᱭᱟ, ᱟᱯᱮ ᱛᱤᱱᱟᱹᱜ ᱵᱮᱨᱮᱫ ᱛᱮᱯᱮ ᱨᱚᱲᱮᱫᱼᱟ? ᱟᱢ ᱤᱧ ᱯᱮ ᱨᱚᱲ᱾ ᱦᱮᱸ ᱛᱚ, ᱟᱫᱚ ᱤᱧ ᱟᱸᱡᱚᱢ, ᱟᱫᱚ ᱠᱟᱛᱷᱟ ᱟᱸᱡᱚᱢ ᱞᱮᱢ᱾ ᱴᱷᱤᱠ ᱜᱮᱭᱟ᱾ ᱟᱯᱮ ᱪᱮᱫ ᱯᱮ ᱨᱚᱲᱟ, ᱟᱯᱮ ᱡᱩᱫᱤ ᱯᱮ ᱞᱚᱞᱚᱣᱟᱜ ᱛᱮᱯᱮ ᱨᱚᱲᱟ, ᱤᱧ ᱦᱚᱸ ᱟᱝᱜᱽᱨᱟ ᱵᱚᱦᱚᱜ ᱨᱤᱧ ᱞᱟᱫᱮ ᱠᱟᱜ ᱛᱤᱧ ᱨᱚᱲᱟ᱾ ᱴᱷᱤᱠ ᱜᱮᱭᱟ, ᱵᱟᱝ, ᱟᱞᱮ ᱫᱚ ᱚᱱᱠᱟ ᱫᱚ ᱵᱟᱞᱮ ᱞᱟᱫᱮ ᱠᱟᱫᱟ, ᱟᱞᱮ ᱫᱚ ᱵᱟᱞᱮ ᱞᱟᱫᱮ ᱠᱟᱫᱟ, ᱟᱢ ᱜᱮᱢ ᱞᱟᱫᱮᱭᱮᱫ ᱛᱟᱵᱚᱱᱟ᱾ ᱚᱱᱠᱟ ᱜᱮ᱾ ᱦᱮᱸ ᱥᱮ? ᱟᱫᱚ ᱛᱷᱤᱨᱚᱜ ᱟᱢ ᱥᱮ ᱵᱟᱝ? ᱟᱫᱚ ᱠᱟᱛᱷᱟ ᱡᱟᱦᱟᱸ ᱯᱚᱭᱮᱱᱴ ᱨᱮ ᱦᱤᱡᱩᱜ ᱞᱟᱹᱜᱤᱫᱚᱜ ᱠᱟᱱᱟ, ᱛᱷᱤᱨᱚᱜ ᱢᱮ ᱮᱲᱮ᱾ ᱟᱯᱮ ᱦᱚᱸ ᱵᱟᱯᱮ ᱨᱚᱲᱮᱫᱼᱟ, ᱵᱟᱯᱮ ᱞᱟᱹᱭᱮᱫᱼᱟ, ᱛᱚᱵᱮᱧ ᱪᱤᱠᱟᱹ ᱞᱮ? ᱟᱨᱮ ᱵᱟᱵᱟ, ᱱᱚᱜᱼᱚᱭ ᱛᱚ ᱛᱷᱤᱨᱚᱜ ᱠᱟᱱᱟ, ᱟᱢ ᱡᱚᱠᱷᱚᱱᱮᱢ ᱨᱚᱲ ᱮᱫᱟ, ᱤᱧ ᱵᱟᱹᱧ ᱛᱷᱤᱨᱚᱜ ᱠᱟᱱᱟ? ᱟᱪᱪᱷᱟ, ᱢᱟ᱾ ᱚᱠᱚᱭ ᱠᱚ ᱡᱟᱦᱟᱸᱭ ᱠᱚ ᱨᱚᱲᱮᱫ ᱛᱟᱞᱮᱭᱟ ᱠᱤ, ᱚᱠᱚᱭ ᱦᱚᱸ ᱵᱟᱝ ᱠᱚ ᱨᱚᱲᱟ᱾ ᱤᱧ ᱨᱚᱲᱮᱫ, ᱟᱢ ᱦᱚᱸᱢ ᱨᱚᱲ᱾ ᱚᱠᱚᱭ ᱦᱚᱸ ᱵᱟᱝ ᱠᱚ ᱨᱚᱲᱟ, ᱤᱧ ᱢᱮᱛᱟᱢ ᱠᱟᱹᱱᱟᱹᱧ ᱛᱷᱤᱨᱚᱜ ᱢᱮ᱾ ᱤᱧ ᱵᱟᱹᱧ ᱛᱷᱤᱨᱚᱜᱼᱟ, ᱪᱤᱠᱟᱹᱛᱤᱧ ᱛᱷᱤᱨᱚᱜᱼᱟ? ᱟᱢ ᱦᱚᱸ ᱛᱷᱤᱨᱚᱜ ᱢᱮ, ᱤᱧ ᱦᱚᱸᱧ ᱛᱷᱤᱨᱚᱜᱼᱟ᱾ ᱵᱟᱱᱟ ᱦᱚᱲ ᱞᱟᱝ ᱨᱚᱲ ᱞᱮᱠᱷᱟᱱ ᱟᱸᱡᱚᱢᱚᱜᱼᱟ? ᱤᱧᱤᱧ ᱢᱮᱛᱟᱢ ᱢᱮᱭᱟ ᱛᱚ, ᱵᱟᱝ ᱟᱸᱡᱚᱢᱚᱜᱼᱟ᱾ ᱤᱧ ᱟᱢ ᱥᱟᱶ ᱨᱚᱲ ᱞᱟᱹᱜᱤᱫ ᱫᱩᱲᱩᱵ ᱠᱟᱹᱱᱟᱹᱧ᱾ ᱚᱱᱟ ᱦᱚᱛᱮᱡ ᱛᱮᱧ ᱢᱮᱛᱟᱢ ᱠᱟᱱᱟ, ᱠᱟᱹᱴᱤᱡ ᱛᱷᱤᱨ ᱞᱮᱱ ᱢᱮ᱾ ᱟᱪᱪᱷᱟ, ᱢᱟ, ᱴᱷᱤᱠ᱾ ᱟᱪᱪᱷᱟ, ᱢᱩᱥᱠᱤᱞ ᱛᱚ, ᱚᱱᱠᱟᱛᱮ ᱦᱩᱭᱩᱜᱼᱟ ᱠᱤ? ᱛᱟᱦᱚᱞᱮ ᱜᱟᱞᱢᱟᱨᱟᱣ ᱫᱚ ᱦᱩᱭᱩᱜ ᱠᱟᱱᱟ ᱱᱚᱰᱮ, ᱡᱟᱦᱟᱸ ᱠᱟᱛᱷᱟ ᱢᱩᱪᱟᱹᱫ ᱨᱮᱢ ᱟᱨᱚ ᱢᱚᱪᱟᱭ ᱛᱷᱤᱨ ᱵᱟᱭ ᱫᱚᱦᱚᱭᱟ᱾ ᱟᱪᱪᱷᱟ, ᱢᱟ᱾ ᱭᱟ, ᱤᱧ ᱫᱚ ᱢᱟᱹᱡᱷᱤ ᱠᱟᱱᱟ, ᱢᱟᱹᱡᱷᱤ ᱠᱟᱱᱟ᱾ ᱦᱮᱸ? ᱛᱷᱤᱨᱤᱧ ᱢᱮᱛᱟᱢ ᱠᱟᱱᱟ, ᱛᱷᱤᱨᱚᱜ ᱢᱮ᱾ ᱤᱧ ᱡᱟᱦᱟᱸᱧ ᱠᱩᱞᱤᱭᱮᱫ ᱢᱮ, ᱚᱱᱟ ᱛᱷᱤᱨᱚᱜ ᱢᱮ᱾ ᱟᱢ ᱦᱟᱹᱛᱤ ᱠᱟᱛᱷᱟ ᱠᱟᱱᱟᱢ? ᱤᱧ ᱨᱚᱜᱟ ᱪᱚᱴᱚᱜ ᱠᱷᱟᱱ ᱫᱚ ᱟᱢ ᱦᱟᱹᱛᱤ ᱠᱟᱛᱷᱟ? ᱛᱷᱤᱨ ᱜᱮ ᱵᱟᱭ ᱛᱷᱤᱨᱚᱜ ᱠᱟᱱᱟ ᱱᱩᱭ ᱫᱚ᱾ ᱟᱡ ᱨᱚᱲ ᱯᱮ ᱱᱤᱛᱚᱜ, ᱟᱡ ᱨᱚᱲ ᱯᱮ, ᱢᱟ ᱨᱚᱲ ᱵᱟᱜᱟᱣ ᱞᱟᱝ᱾ ᱟᱪᱪᱷᱟ, ᱢᱟ ᱞᱟᱹᱭ ᱵᱤᱱ, ᱢᱟ᱾ ᱟᱪᱪᱷᱟ, ᱢᱩᱥᱠᱤᱞ, ᱤᱧᱤᱧ ᱞᱟᱹᱭ ᱞᱟᱹᱜᱤᱫᱚᱜ ᱠᱟᱱᱟ, ᱚᱱᱟ ᱵᱟᱝ ᱜᱮ ᱟᱸᱡᱚᱢ ᱮᱫᱟᱭ᱾ ᱟᱪᱪᱷᱟ, ᱭᱟ, ᱤᱧ ᱫᱚ ᱟᱯᱮ ᱨᱚᱲ, ᱟᱯᱮ ᱫᱚ ᱵᱟᱨ ᱯᱮ ᱦᱚᱲ ᱯᱮ ᱨᱚᱲᱟ ᱪᱮᱫᱟᱜ? ᱢᱤᱫ ᱦᱚᱲ ᱨᱚᱲ ᱯᱮ, ᱟᱯᱮ ᱦᱚᱸ᱾ ᱟᱯᱮ ᱨᱚᱲ ᱠᱟᱱᱟ, ᱩᱱᱠᱩ ᱫᱚ ᱵᱟᱝ ᱠᱚ ᱨᱚᱲᱟ᱾ ᱦᱳᱭ, ᱢᱤᱫ ᱦᱚᱲ ᱨᱚᱲ ᱯᱮ᱾ ᱩᱱᱠᱩ ᱚᱠᱚᱭ ᱦᱚᱸ ᱵᱟᱝ ᱠᱚ ᱨᱚᱲᱟ, ᱟᱢ ᱠᱷᱟᱹᱞᱤ ᱛᱷᱤᱨ ᱠᱚᱜ ᱢᱮ᱾ ᱟᱨᱮ ᱵᱟᱨ ᱦᱚᱲ ᱯᱮ, ᱟᱯᱮ ᱫᱚ ᱵᱟᱨ ᱯᱮ ᱦᱚᱲ ᱯᱮ ᱨᱚᱲᱟ, ᱵᱟᱯᱮ ᱥᱟᱦᱟᱣ ᱫᱟᱲᱮᱭᱟᱜ ᱠᱟᱱᱟ᱾ ᱤᱧ ᱡᱚᱠᱷᱚᱱ ᱵᱟᱹᱧ ᱨᱚᱲᱟ, ᱛᱚᱠᱷᱚᱱ ᱩᱱᱠᱩ ᱠᱚ ᱨᱚᱲᱟ᱾ ᱦᱮᱸ, ᱟᱯᱮᱭᱟᱜ ᱚᱱᱟ ᱰᱷᱤᱯᱟᱹ ᱨᱮ ᱡᱩᱞᱩᱜᱼᱟ ᱥᱮᱸᱜᱮᱞ᱾ ᱤᱧᱤᱧ ᱢᱮᱛᱟᱢ ᱠᱟᱱᱟ, ᱚᱱᱟ ᱵᱤᱱ ᱵᱟᱱ ᱨᱮᱱᱟᱜ ᱠᱟᱛᱷᱟ ᱱᱚᱰᱮ ᱞᱟᱝ ᱠᱞᱤᱭᱟᱨ ᱞᱮᱜᱮ, ᱵᱤᱱ ᱵᱟᱱ ᱠᱟᱛᱷᱟ ᱞᱟᱝ ᱠᱞᱤᱭᱟᱨ ᱞᱮᱜᱮ᱾ ᱟᱪᱪᱷᱟ, ᱢᱟ᱾ ᱤᱧᱤᱧ ᱞᱟᱹᱭᱟᱢ ᱠᱟᱱᱟ, ᱟᱸᱡᱚᱢ ᱞᱮᱢ᱾ ᱴᱷᱤᱠ ᱜᱮᱭᱟ, ᱢᱟ᱾ ᱟᱢᱮᱢ ᱞᱟᱹᱭᱮᱫ ᱛᱟᱵᱚᱱᱟ ᱵᱤᱱ ᱵᱟᱱ ᱠᱟᱛᱷᱟ, ᱦᱮᱸ ᱥᱮ? ᱵᱤᱱ ᱵᱟᱱ ᱠᱟᱛᱷᱟ ᱫᱚ ᱦᱩᱭᱩᱜ ᱠᱟᱱᱟ ᱥᱟᱱᱛᱟᱲ ᱥᱟᱶᱛᱟ ᱨᱮᱱᱟᱜ ᱟᱹᱰᱤ ᱢᱟᱹᱱᱟᱱ ᱜᱩᱱᱟᱱ ᱠᱟᱛᱷᱟ ᱠᱟᱱᱟ᱾ ᱚᱱᱟ ᱵᱤᱱ ᱵᱟᱱ ᱫᱚ ᱡᱟᱦᱟᱸ ᱛᱤᱨᱮ ᱥᱟᱹᱜᱟᱹᱭ ᱛᱚᱞ ᱞᱮᱱᱠᱷᱟᱱ ᱩᱱᱨᱮ ᱵᱤᱱ ᱵᱟᱱ᱾ ᱵᱟᱹᱠᱤ ᱡᱟᱦᱟᱸ ᱛᱤᱨᱮ ᱞᱟᱹᱴᱩ ᱦᱚᱲ ᱵᱚᱱ ᱢᱟᱹᱱ ᱢᱟᱱᱚᱛ ᱵᱚᱱ ᱮᱢᱟ ᱠᱚᱣᱟ, ᱚᱸᱰᱮ ᱫᱚ ᱜᱚᱢᱠᱮ, ᱟᱨ ᱵᱟᱠᱷᱟᱱ ᱫᱚ ᱦᱚᱯᱚᱱ ᱵᱟ, ᱢᱟᱨᱟᱝ ᱵᱟ, ᱫᱟᱫᱟ, ᱱᱚᱝᱠᱟᱱᱟᱜ ᱟᱵᱚᱣᱟᱜ ᱨᱚᱲ ᱠᱟᱱᱟ᱾ ᱟᱪᱪᱷᱟ᱾ ᱟᱨ ᱡᱟᱦᱟᱸ ᱞᱮᱠᱟ ᱵᱤᱱ ᱵᱟᱱ, ᱟᱢ ᱡᱟᱦᱟᱸ ᱠᱟᱛᱷᱟᱢ ᱞᱟᱹᱭᱫᱟ, ᱚᱱᱟ ᱢᱤᱫᱴᱮᱡ ᱠᱟᱛᱷᱟᱢ ᱞᱟᱹᱭ ᱜᱚᱫ ᱠᱮᱫᱟ ᱡᱮ ᱤᱝᱞᱤᱥ ᱠᱟᱛᱷᱟᱢ ᱢᱮᱱᱫᱟ᱾ ᱢᱤᱫᱴᱮᱡ ᱠᱚ ᱢᱮᱛᱟᱜᱼᱟ ᱮᱠ ᱵᱚᱪᱚᱱ ᱟᱨ ᱵᱚᱦᱩ ᱵᱚᱪᱚᱱ᱾ ᱮᱠ ᱵᱚᱪᱚᱱ ᱵᱚᱞᱤᱛᱮ ᱠᱤ ᱵᱩᱡᱷᱟᱭ? ᱮᱠ ᱵᱚᱪᱚᱱ ᱵᱚᱞᱛᱮ ᱢᱤᱫ ᱦᱚᱲ᱾ ᱟᱢ ᱠᱟᱱᱟᱢ ᱡᱮᱦᱮᱛᱩ ᱚᱸᱰᱮ ᱫᱚ ᱢᱤᱫ ᱦᱚᱲ ᱠᱟᱱᱟᱢ, ᱚᱱᱟ ᱦᱚᱛᱮᱡ ᱛᱮ ᱟᱢ ᱫᱚᱧ ᱢᱮᱛᱟᱢ ᱠᱟᱱᱟ, ᱠᱟᱹᱴᱤᱡ ᱪᱩᱞᱩᱝ ᱛᱟᱞᱟᱨᱮ, ᱠᱟᱹᱴᱤᱡ ᱪᱩᱞᱩᱝ, ᱠᱟᱹᱴᱤᱡ ᱪᱩᱞᱩᱝ, 5 ᱢᱤᱱᱤᱴ ᱦᱚᱸ ᱵᱟᱝ ᱦᱩᱭᱩᱜᱼᱟ, ᱠᱟᱹᱴᱤᱡ ᱪᱩᱞᱩᱝ᱾ ᱟᱪᱪᱷᱟ, ᱤᱧ ᱠᱤ ᱢᱮᱨᱚᱢ ᱵᱷᱤᱰᱤ ᱜᱩᱯᱤᱭᱤᱡ ᱮᱢ ᱧᱟᱢ ᱟᱠᱟᱫᱤᱧᱟ? ᱪᱤᱞᱤ ᱠᱟᱱᱟᱢ ᱭᱟ? ᱯᱟᱲᱦᱟᱣᱤᱧ ᱠᱟᱱ ᱫᱚᱢ᱾ ᱦᱮᱸ? ᱯᱟᱲᱦᱟᱣᱤᱧ ᱠᱟᱱ ᱫᱚᱢ᱾ ᱡᱟᱦᱟᱸᱭ ᱜᱮ ᱵᱟᱢ, ᱡᱟᱦᱟᱸ ᱛᱤᱱ ᱢᱟᱨᱟᱝ ᱦᱚᱲ ᱜᱮ ᱵᱟᱢ ᱦᱩᱭᱮᱱ, ᱟᱢ ᱥᱮ ᱚᱱᱮ ᱢᱤᱫ ᱠᱟᱛᱷᱟ ᱨᱤᱧ ᱞᱟᱹᱭ ᱢᱮ, ᱥᱟᱹᱜᱟᱹᱭ ᱵᱟᱝ ᱛᱚᱞ ᱫᱷᱟᱹᱵᱤᱡ ᱛᱩᱭᱩ ᱞᱮᱠᱟ ᱪᱮᱫᱟᱜ ᱮᱢ ᱵᱷᱚᱠᱨᱟᱜ ᱠᱟᱱᱟ? ᱵᱟᱝ ᱵᱮᱵᱚᱦᱟᱨᱚᱜᱼᱟ᱾ ᱤᱧ ᱥᱟᱞᱟᱜ ᱟᱢᱟᱜ ᱠᱟᱛᱷᱟ ᱟᱸᱡᱚᱢ ᱠᱟᱛᱮ ᱪᱤᱞᱤ ᱠᱟᱱᱟ? ᱵᱟᱢ ᱵᱟᱲᱟᱭ ᱞᱮᱭᱟ ᱠᱤ? ᱚᱱᱟ ᱦᱚᱛᱮᱡ ᱛᱮᱜᱮ ᱤᱧ ᱫᱚ ᱟᱞᱚᱢ ᱯᱟᱲᱦᱟᱣᱤᱧᱟ, ᱤᱧ ᱫᱚ ᱟᱞᱚᱢ ᱯᱟᱲᱦᱟᱣᱤᱧᱟ᱾ ᱟᱢ ᱠᱷᱚᱱ ᱫᱚ ᱵᱟᱹᱧ ᱵᱟᱲᱟᱭᱟ᱾ ᱟᱸᱡᱚᱢ ᱞᱮ, ᱚᱱᱟ ᱦᱚᱛᱮᱡ ᱛᱮᱜᱮ ᱟᱨ ᱵᱚᱦᱚᱜ ᱵᱟᱝ ᱥᱟᱦᱚᱵᱼᱟ᱾ ᱢᱟᱥᱴᱟᱨᱮᱢ ᱦᱩᱭᱩᱜ ᱨᱮᱦᱚᱸ, ᱢᱟᱥᱴᱟᱨᱮᱢ ᱦᱩᱭᱩᱜ ᱨᱮᱦᱚᱸ, ᱟᱢ ᱫᱚ ᱤᱧ ᱟᱢ ᱜᱮᱵᱚᱱ ᱨᱚᱲᱟ᱾ ᱢᱟᱥᱴᱟᱨᱮᱢ ᱦᱩᱭᱩᱜ ᱨᱮᱦᱚᱸ ᱤᱧ ᱟᱢ ᱜᱮᱵᱚᱱ ᱨᱚᱲᱟ᱾ ᱡᱟᱦᱟᱸ ᱛᱤᱨᱮ ᱟᱸᱡᱚᱢ ᱵᱤᱱ, ᱟᱸᱡᱚᱢ ᱵᱤᱱ, ᱟᱸᱡᱚᱢ ᱵᱤᱱ᱾ ᱟᱸᱡᱚᱢ ᱵᱤᱱ᱾ ᱢᱟᱱᱮ ᱵᱤᱱ ᱵᱟᱝ ᱠᱟᱛᱷᱟ ᱫᱚᱵᱚᱱ ᱵᱮᱵᱚᱦᱟᱨᱟ, ᱟᱸᱡᱚᱢ ᱵᱤᱱ᱾ ᱚᱱᱟ ᱫᱚ ᱚᱱᱟ ᱡᱚᱦᱚᱜ ᱜᱮ᱾ ᱟᱸᱡᱚᱢ ᱵᱤᱱ ᱥᱮ᱾ ᱮᱴᱟᱜ ᱥᱚᱢᱚᱭ ᱫᱚ ᱵᱟᱝ ᱵᱮᱵᱚᱦᱟᱨᱚᱜᱼᱟ᱾ ᱟᱸᱡᱚᱢ ᱵᱤᱱ᱾ ᱱᱩᱭ ᱫᱚ ᱚᱵᱟ ᱜᱚᱞᱯᱚᱢ ᱞᱟᱹᱭ ᱞᱮᱱᱟ᱾ ᱵᱟᱨ ᱦᱚᱲ ᱵᱤᱱ ᱨᱚᱲᱟ ᱥᱮ ᱵᱟᱝ? ᱚᱠᱟ ᱞᱮᱠᱟᱭ ᱟᱵᱤᱱ ᱫᱚ ᱥᱟᱢᱤ ᱥᱛᱨᱤ ᱵᱟᱝ? ᱚᱠᱟ ᱞᱮᱠᱟ ᱵᱮᱠᱚᱨᱚᱱᱮ ᱵᱟᱰᱟᱭᱟ ᱥᱮ ᱪᱮᱫ ᱮ ᱵᱟᱰᱟᱭᱟ? ᱵᱮᱥ ᱞᱮᱠᱟ ᱟᱵᱤᱱ ᱫᱚ ᱥᱟᱢᱤ ᱥᱛᱨᱤ ᱵᱟᱨ ᱦᱚᱲ ᱵᱤᱱ ᱨᱚᱲᱮᱫ ᱫᱚ? ᱞᱟᱞᱴᱩ ᱛᱷᱤᱨ ᱞᱮᱱ ᱢᱮ᱾ ᱚᱱᱮ ᱚᱱᱠᱟ ᱵᱟᱯᱮ ᱵᱩᱡᱽ᱾ ᱟᱵᱤᱱ ᱪᱮᱫ ᱥᱟᱢᱤ ᱥᱛᱨᱤ ᱠᱟᱱᱟ ᱵᱤᱱ? ᱤᱧᱟᱹᱜ ᱠᱟᱛᱷᱟ ᱨᱮᱭᱟᱜ ᱡᱚᱵᱟᱵ ᱮᱢ ᱵᱤᱱ᱾ ᱟᱵᱤᱱ ᱪᱮᱫ ᱥᱟᱢᱤ ᱥᱛᱨᱤ ᱠᱟᱱᱟ ᱵᱤᱱ? ᱵᱚᱸᱜᱟ ᱵᱩᱨᱩ ᱠᱟᱱᱟ ᱠᱤᱱ᱾ ᱟᱵᱤᱱ ᱪᱮᱫ ᱥᱟᱢᱤ ᱥᱛᱨᱤ ᱠᱟᱱᱟ ᱵᱤᱱ? ᱵᱟᱨ ᱦᱚᱲ ᱵᱤᱱ ᱨᱚᱲᱟ ᱛᱚ? ᱫᱷᱟᱨᱢᱟ ᱨᱮ ᱱᱟᱭᱚᱠ ᱱᱟᱭᱤᱠᱟ ᱠᱟᱱᱟ ᱠᱤᱱ ᱭᱟ ᱵᱚᱠᱟ ᱪᱳᱫᱟ, ᱱᱤᱱᱟᱹᱜ ᱯᱮ ᱵᱩᱡᱽ ᱟᱠᱟᱫ ᱛᱟᱵᱚᱱᱟ᱾ ᱦᱳᱭ, ᱟᱨ ᱡᱟᱦᱮᱨ ᱨᱮ ᱚᱠᱚᱭ ᱠᱚ ᱵᱚᱸᱜᱟ ᱵᱩᱨᱩ ᱠᱚ ᱛᱟᱦᱮᱱᱟ? ᱦᱳᱭ, ᱟᱨ ᱵᱟᱸᱠᱩᱲᱟ ᱚᱱᱟ ᱢᱟᱫ ᱞᱟᱛᱟᱨ ᱨᱮ, ᱜᱩᱱᱤ ᱵᱷᱩᱜᱟᱹᱜ ᱨᱮᱫᱚ ᱤᱭᱟᱹ ᱢᱮᱱᱟᱜ ᱠᱚᱣᱟ, ᱥᱮᱭᱟᱱ ᱪᱚᱫᱟ ᱮᱠᱷᱚᱱ ᱢᱮᱱᱟᱜ ᱠᱚᱣᱟ᱾ ᱟᱹᱰᱤ ᱢᱟᱨᱟᱝ ᱯᱚᱱᱰᱤᱛ ᱦᱩᱭ ᱜᱚᱫ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱛᱮᱦᱮᱧ ᱚᱱᱟ ᱤᱭᱟᱹ ᱨᱮ ᱢᱳᱵᱟᱭᱤᱞ ᱨᱮ ᱮᱭ, ᱥᱮᱭᱟᱱ ᱪᱚᱫᱟ᱾ ᱮᱭ, ᱥᱮᱭᱟᱱ ᱪᱚᱫᱟ᱾ Later. ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱟᱫᱚ ᱛᱮᱦᱮᱧᱟᱜ ᱦᱤᱡᱩᱜ ᱨᱮᱭᱟᱜ ᱠᱟᱨᱚᱱ ᱫᱚ ᱱᱚᱣᱟ ᱠᱟᱱᱟ, ᱡᱟᱦᱟᱸ ᱟᱞᱮ ᱵᱟᱦᱟᱜᱟᱲ ᱟᱨ ᱯᱟᱹᱪᱟᱹᱲ ᱢᱟᱹᱡᱷᱤ ᱵᱟᱵᱟ ᱟᱛᱮ ᱡᱟᱦᱟᱸ ᱠᱟᱛᱷᱟ ᱞᱤᱧ ᱨᱚᱯᱚᱲ ᱞᱮᱱᱟ, ᱡᱮ ᱫᱤᱥᱚᱢ ᱛᱟᱞᱟᱨᱮ ᱜᱤᱫᱽᱨᱟᱹ ᱠᱚ ᱟᱞᱟᱝ ᱨᱮᱱ ᱦᱚᱯᱚᱱ ᱠᱚᱜᱮ ᱵᱟᱞᱟᱝ ᱰᱟᱢ ᱠᱟᱰᱟ ᱠᱚᱣᱟ᱾ ᱟᱫᱚ ᱚᱱᱠᱟ ᱛᱮᱜᱮ ᱦᱟᱸᱜ ᱞᱮ ᱨᱚᱯᱚᱲ ᱞᱮᱱᱟ᱾ ᱨᱚᱯᱚᱲ ᱫᱚ ᱵᱟᱱᱟᱨ ᱢᱟᱹᱡᱷᱤ ᱛᱟᱹᱨᱤ ᱨᱮᱜᱮ ᱛᱟᱦᱮᱸ ᱠᱟᱱᱟ, ᱢᱮᱱᱠᱷᱟᱱ ᱚᱠᱟ ᱠᱷᱚᱱ ᱪᱚ ᱥᱮ ᱟᱹᱞᱤᱧᱤᱡ ᱦᱚᱯᱚᱱ ᱥᱮ ᱯᱟᱹᱪᱟᱹᱲ ᱢᱟᱹᱡᱷᱤ ᱵᱟᱵᱟᱭᱤᱡ ᱦᱚᱯᱚᱱ, ᱚᱠᱚᱭ ᱦᱚᱯᱚᱱ ᱪᱚ ᱱᱟᱦᱟᱜ, ᱟᱹᱞᱤᱧ ᱨᱮᱱ ᱜᱮ ᱚᱠᱚᱭ ᱦᱚᱯᱚᱱ ᱪᱚ ᱱᱟᱦᱟᱜ ᱯᱷᱮᱥᱵᱩᱠ ᱛᱟᱞᱟᱨᱮ, ᱦᱳᱣᱟᱴᱥᱚᱯ ᱛᱟᱞᱟᱛᱮ ᱮᱴᱟᱜ ᱮᱴᱟᱜ ᱟᱭᱟᱜ ᱯᱚᱨᱤᱪᱚᱭ ᱦᱚᱲ ᱠᱚ, ᱢᱟᱱᱮ ᱟᱹᱞᱤᱧ ᱡᱟᱦᱟᱸ ᱠᱟᱛᱷᱟ ᱞᱤᱧ ᱨᱚᱯᱚᱲ ᱞᱮᱱᱟ ᱡᱮ ᱟᱞᱟᱝᱟᱜ ᱛᱤᱱᱟᱹᱜ ᱛᱤᱱ ᱵᱷᱳᱨ ᱵᱤᱪᱟᱹᱨ ᱵᱟᱝ ᱯᱷᱟᱭᱥᱟᱞᱟᱜᱼᱟ, ᱩᱱ ᱵᱷᱳᱨ ᱫᱚ ᱦᱟᱸᱜ ᱡᱟᱦᱟᱱᱟᱜ ᱠᱟᱛᱷᱟ ᱵᱟᱞᱟᱝ ᱯᱟᱥᱱᱟᱣ ᱦᱟᱛᱟᱲ ᱫᱤᱥᱚᱢ ᱛᱟᱞᱟᱨᱮ᱾ ᱟᱫᱚ ᱟᱞᱟᱝᱟᱜ ᱥᱮ ᱟᱹᱞᱤᱧᱟᱜ ᱢᱟᱹᱡᱷᱤ ᱵᱟᱵᱟ ᱛᱟᱞᱟ ᱨᱮᱭᱟᱜ, ᱟᱹᱞᱤᱧ ᱵᱟᱨ ᱯᱟᱦᱴᱟ ᱢᱟᱹᱡᱷᱤ ᱵᱟᱵᱟ ᱛᱟᱞᱟ ᱨᱮᱭᱟᱜ ᱠᱟᱛᱷᱟ ᱟᱹᱞᱤᱧ ᱟᱹᱣᱨᱤ ᱞᱤᱧ ᱥᱟᱞᱟ ᱜᱚᱴᱟᱭ ᱨᱮᱜᱮ ᱱᱚᱣᱟ ᱫᱤᱥᱚᱢ ᱦᱚᱲ ᱛᱟᱞᱟᱨᱮ ᱯᱷᱩᱴᱮᱞ ᱮᱱᱟ᱾ ᱟᱫᱚ ᱚᱱᱟ ᱯᱷᱩᱴᱮᱞᱚᱜ ᱠᱟᱛᱷᱟ ᱦᱚᱸ ᱦᱩᱭᱮᱱᱟ, ᱚᱠᱚᱭ ᱠᱚᱴᱷᱮᱱ ᱯᱷᱩᱴᱮᱞ ᱮᱱᱟ? ᱚᱱᱟ ᱫᱚ ᱦᱩᱭᱩᱜ ᱠᱟᱱᱟ ᱯᱩᱨᱩᱞᱤᱭᱟᱹ ᱨᱮ ᱪᱟᱞᱟᱣᱮᱱᱟ ᱢᱚᱦᱟᱫᱮᱵ ᱢᱟᱱᱰᱤ ᱴᱷᱮᱱ, ᱥᱮ ᱩᱱᱠᱩ ᱨᱮᱱ ᱜᱨᱩᱯ ᱡᱟᱦᱟᱸᱭ ᱯᱷᱟᱭᱴᱟᱨ ᱴᱤᱢ ᱢᱮᱱᱟᱜ ᱠᱚᱫᱚ, ᱩᱱᱠᱩ ᱴᱷᱮᱱ ᱪᱟᱞᱟᱣᱮᱱᱟ᱾ ᱟᱫᱚ ᱩᱱᱨᱮ ᱩᱱᱠᱩ ᱠᱩᱞᱤ ᱦᱚᱸ ᱦᱩᱭ ᱞᱮᱱᱟ ᱡᱮ, "ᱵᱟᱵᱫᱷᱚᱱ, ᱛᱟᱦᱚᱞᱮ ᱟᱯᱮ ᱫᱚ ᱚᱠᱚᱭ ᱠᱳᱞᱟᱜ ᱯᱮᱭᱟ? ᱟᱹᱞᱤᱧ ᱢᱟ ᱵᱟᱨ ᱯᱟᱦᱴᱟ ᱢᱟᱹᱡᱷᱤ, ᱯᱟᱹᱪᱟᱹᱲ ᱢᱟᱹᱡᱷᱤ ᱵᱟᱵᱟ ᱟᱨ ᱵᱟᱦᱟᱜᱟᱲ ᱢᱟᱹᱡᱷᱤ ᱵᱟᱵᱟ ᱛᱮᱞᱤᱧ ᱠᱟᱛᱷᱟ ᱞᱮᱱᱟ ᱡᱮ ᱟᱞᱟᱝᱟᱜ ᱵᱤᱪᱟᱹᱨ ᱫᱩᱲᱩᱵ ᱜᱚᱴᱟ ᱵᱟᱝ ᱵᱷᱳᱨ ᱟᱞᱟᱝ ᱵᱟᱞᱟᱝ ᱯᱟᱥᱱᱟᱣᱟ ᱦᱚᱲ ᱛᱟᱞᱟᱨᱮ᱾" ᱢᱮᱱᱠᱷᱟᱱ ᱚᱠᱚᱭᱟᱛᱮ ᱱᱚᱣᱟ ᱯᱟᱥᱱᱟᱣᱮᱱᱟ, ᱟᱠᱚ ᱠᱩᱞᱤ ᱦᱩᱭᱮᱱᱟ, ᱮᱱᱛᱮ ᱨᱮᱦᱚᱸ ᱵᱟᱠᱚ ᱞᱟᱹᱭ ᱞᱮᱜᱼᱟ᱾ ᱛᱟᱹᱣ ᱨᱮᱦᱚᱸ ᱟᱹᱞᱤᱧ ᱴᱟᱴᱠᱟ ᱜᱮ ᱫᱚᱥᱟᱨ ᱦᱤᱞᱳᱜ ᱯᱟᱹᱪᱟᱹᱲ ᱠᱷᱚᱱᱟᱜ ᱞᱮ ᱨᱩᱣᱟᱹᱲ ᱠᱟᱱᱟ᱾ ᱥᱩᱠᱨᱚᱵᱟᱨ ᱞᱮ ᱪᱟᱞᱟᱣ ᱠᱟᱱᱟ, ᱥᱩᱠᱨᱚᱵᱟᱨ ᱛᱟᱨᱟᱥᱤᱧ ᱞᱮ ᱨᱩᱣᱟᱹᱲ ᱠᱟᱱᱟ᱾ ᱥᱚᱱᱤᱵᱟᱨ ᱟᱹᱭᱩᱵ ᱵᱮᱲᱟ ᱱᱚᱝᱠᱟ ᱜᱮ ᱯᱨᱟᱭ 8:30 9ᱴᱟ ᱜᱟᱱ ᱵᱟᱡᱟᱜᱼᱟ, ᱩᱱ ᱚᱠᱛᱚ ᱠᱷᱟᱱ ᱜᱮ ᱟᱹᱞᱤᱧ ᱯᱩᱨᱩᱞᱤᱭᱟᱹ ᱠᱷᱚᱱᱟᱜ ᱠᱚ ᱯᱷᱳᱱ ᱠᱟᱜ ᱞᱤᱧᱟ᱾ ᱟᱫᱚ ᱠᱩᱞᱤ ᱠᱩᱯᱞᱤ ᱵᱟᱲᱟ ᱛᱮᱜᱮ ᱟᱫᱚ ᱠᱚ ᱞᱟᱹᱭ ᱠᱮᱜᱼᱟ᱾ ᱟᱫᱚ ᱟᱹᱞᱤᱧ ᱫᱚ ᱱᱟᱦᱟᱜ ᱵᱟᱹᱞᱤᱧ ᱵᱟᱲᱟᱭᱟ, ᱟᱹᱞᱤᱧ ᱫᱚᱞᱤᱧ ᱵᱟᱲᱟᱭᱟ ᱚᱱᱮ ᱯᱟᱪᱮᱫ ᱦᱟᱸᱜ ᱯᱟᱹᱪᱟᱹᱲ ᱢᱟᱹᱡᱷᱤ ᱵᱟᱵᱟ ᱦᱟᱸᱜ ᱚᱞ ᱵᱮᱞ ᱛᱟᱞᱟ ᱛᱮᱞᱤᱧ ᱞᱟᱹᱭ ᱦᱚᱴᱚ ᱟᱠᱟᱫᱮᱭᱟ ᱡᱮ ᱛᱟᱦᱚᱞᱮ ᱟᱹᱞᱤᱧᱟᱜ ᱱᱟᱭᱠᱮ ᱵᱟᱵᱟ ᱪᱮᱛᱟᱱ ᱨᱮ ᱵᱟᱦᱟᱜᱟᱲ ᱨᱤᱱᱤᱡ ᱡᱟᱦᱟᱸᱭ ᱵᱤᱫᱩ ᱪᱟᱸᱫᱟᱱ ᱜᱟᱲ ᱨᱤᱱᱤᱡ ᱡᱟᱦᱟᱸᱭ ᱱᱟᱭᱠᱮ ᱵᱟᱵᱟ, ᱩᱱᱤ ᱧᱩᱛᱩᱢ ᱛᱮ ᱟᱹᱵᱤᱱᱤᱡ ᱦᱚᱯᱚᱱ ᱩᱞᱴᱟᱹ ᱯᱟᱞᱴᱟ ᱵᱷᱤᱰᱤᱭᱳ ᱵᱮᱱᱟᱣ ᱠᱷᱟᱹᱛᱤᱨ ᱛᱮ ᱟᱹᱞᱤᱧ ᱚᱱᱟ ᱨᱮᱭᱟᱜ ᱵᱤᱪᱟᱹᱨ ᱞᱤᱧ ᱠᱷᱚᱡᱽ ᱟᱠᱟᱫᱼᱟ᱾ ᱟᱫᱚ ᱵᱤᱪᱟᱹᱨ ᱫᱩᱲᱩᱵ ᱢᱟ ᱵᱟᱝ ᱦᱩᱭ ᱟᱠᱟᱱ ᱜᱮᱭᱟ, ᱚᱱᱟ ᱞᱟᱦᱟᱨᱮ ᱟᱠᱚ ᱟᱹᱞᱤᱧᱟᱜ ᱫᱷᱩᱢᱠᱤ ᱞᱮᱠᱟᱱᱟᱜ ᱢᱤᱫᱴᱟᱝ ᱠᱟᱛᱷᱟ ᱯᱩᱨᱩᱞᱤᱭᱟᱹ ᱠᱷᱚᱱᱟᱜ ᱡᱟᱦᱟᱸᱭ ᱢᱚᱦᱟᱫᱮᱵ ᱜᱳᱥᱴᱤ ᱥᱮ ᱯᱷᱟᱭᱴᱟᱨ ᱜᱨᱩᱯ, ᱩᱱᱠᱩ ᱟᱹᱞᱤᱧ ᱠᱚ ᱫᱷᱩᱢᱠᱤᱭᱮᱫ ᱞᱤᱧ ᱞᱮᱠᱟ ᱯᱷᱳᱱ ᱠᱟᱜ ᱞᱤᱧᱟ ᱠᱚ ᱛᱟᱞᱟ ᱧᱤᱫᱟᱹ᱾ ᱯᱨᱟᱭ ᱠᱷᱩᱵ ᱧᱤᱫᱟᱹ ᱦᱚᱸ ᱵᱟᱝ ᱠᱟᱱᱟ, 9:30 10ᱴᱟ ᱞᱮᱠᱟᱱ ᱴᱟᱭᱤᱢ᱾ ᱟᱫᱚ ᱩᱱ ᱚᱠᱛᱚ ᱟᱹᱞᱤᱧ ᱞᱤᱧ ᱠᱩᱞᱤ ᱞᱮᱫ ᱠᱚᱣᱟ, "ᱛᱟᱦᱚᱞᱮ ᱟᱹᱵᱤᱱ ᱱᱚᱣᱟ ᱠᱟᱛᱷᱟ ᱠᱚᱫᱚ ᱚᱠᱚᱭ ᱞᱟᱹᱭᱟᱫ ᱵᱤᱱᱟᱭ ᱥᱮ ᱚᱠᱟ ᱠᱷᱚᱱ ᱵᱤᱱ ᱧᱟᱢ ᱠᱮᱜᱼᱟ? ᱫᱮ ᱞᱟᱹᱭ ᱵᱤᱱ᱾ ᱟᱨ ᱡᱩᱫᱤ ᱟᱹᱵᱤᱱ ᱵᱤᱱ ᱧᱟᱢ ᱟᱠᱟᱜᱼᱟ, ᱛᱟᱦᱚᱞᱮ ᱚᱠᱚᱭ ᱴᱷᱮᱱ ᱵᱤᱱ ᱧᱟᱢ ᱟᱠᱟᱜᱼᱟ, ᱩᱱᱤᱜᱮ ᱠᱩᱞᱤᱭᱮ ᱵᱤᱱ᱾ ᱚᱸᱰᱮᱱᱤᱡ ᱡᱟᱦᱟᱸᱭ ᱯᱟᱹᱪᱟᱹᱲ ᱨᱤᱱᱤᱡ ᱢᱟᱹᱡᱷᱤ ᱦᱚᱯᱚᱱ ᱪᱮᱫ ᱮ ᱠᱟᱹᱭ ᱟᱠᱟᱜᱼᱟᱭ, ᱩᱱᱤᱜᱮ ᱛᱚᱵᱮᱱ ᱠᱩᱞᱤᱭᱮᱭᱟ, ᱟᱹᱞᱤᱧ ᱠᱩᱞᱤ ᱨᱮᱭᱟᱜ ᱫᱚ ᱞᱟᱹᱠᱛᱤ ᱵᱟᱹᱱᱩᱜᱼᱟ᱾" ᱟᱨᱦᱚᱸ ᱞᱤᱧ ᱞᱟᱹᱭᱟᱫ ᱠᱚ ᱛᱟᱦᱮᱸᱫ, "ᱫᱮᱞᱟ ᱛᱟᱦᱚᱞᱮ, ᱡᱩᱫᱤ ᱯᱮ ᱟᱸᱡᱚᱢ ᱠᱷᱟᱱ ᱪᱮᱫ ᱮ ᱠᱟᱹᱭ ᱟᱠᱟᱜᱼᱟᱭ, ᱡᱮ ᱦᱤᱞᱳᱜ ᱯᱟᱹᱪᱟᱹᱲ ᱨᱤᱱᱤᱡ ᱢᱟᱹᱡᱷᱤ ᱵᱟᱵᱟ ᱫᱩᱲᱩᱵ ᱮ ᱦᱚᱦᱚᱭᱟ, ᱩᱱ ᱦᱤᱞᱳᱜ ᱫᱮᱞᱟ ᱥᱩᱨᱩᱜ ᱯᱮ, ᱟᱸᱡᱚᱢᱟᱯᱮ, ᱧᱮᱞᱟᱯᱮ, ᱠᱟᱹᱭ ᱫᱚ ᱚᱠᱚᱭᱟᱜ, ᱟᱞᱮᱭᱤᱡ ᱱᱟᱭᱠᱮ ᱵᱟᱵᱟ ᱥᱮ ᱟᱠᱚᱭᱤᱡ ᱢᱟᱹᱡᱷᱤ ᱦᱚᱯᱚᱱᱟᱜ, ᱯᱟᱹᱪᱟᱹᱲ ᱢᱟᱹᱡᱷᱤ ᱦᱚᱯᱚᱱᱟᱜ, ᱚᱱᱟ ᱫᱚ ᱡᱷᱚᱛᱚ ᱠᱚᱛᱮ ᱵᱚ ᱥᱟᱞᱟ ᱜᱚᱴᱟᱭᱟ᱾" ᱢᱮᱱᱠᱷᱟᱱ ᱩᱱᱠᱩ ᱮᱢᱚᱱ ᱢᱤᱫᱴᱟᱝ ᱯᱚᱡᱤᱥᱚᱱ ᱠᱚ ᱵᱮᱱᱟᱣᱮᱫᱼᱟ ᱡᱮ ᱥᱟᱱᱛᱟᱲ ᱥᱟᱱᱛᱟᱲ ᱵᱷᱤᱛᱤᱨ ᱨᱮ ᱢᱤᱫᱴᱟᱝ ᱵᱷᱮᱯᱮᱜᱮᱫ ᱥᱮ ᱦᱤᱝᱥᱟᱹ ᱥᱩᱭᱟᱹ ᱞᱮᱠᱟᱱᱟᱜ ᱢᱤᱫᱴᱟᱝ ᱥᱤᱥᱴᱮᱢ ᱠᱚ ᱵᱮᱱᱟᱣᱮᱫᱼᱟ᱾ ᱟᱫᱚ ᱚᱱᱟ ᱠᱷᱟᱹᱛᱤᱨ ᱛᱮᱜᱮ ᱛᱮᱦᱮᱧ ᱟᱠᱚ ᱧᱩᱛᱩᱢ ᱛᱮ ᱚᱱᱚᱬᱦᱮ ᱛᱟᱞᱟᱛᱮ ᱩᱱᱠᱩ ᱫᱚ ᱠᱟᱹᱴᱤᱡ ᱛᱮᱞᱟ ᱞᱤᱧ ᱮᱢᱟ ᱠᱚ ᱠᱟᱱᱟ᱾ ᱟᱫᱚ ᱢᱟ ᱛᱟᱦᱚᱞᱮ ᱫᱤᱥᱚᱢ ᱦᱚᱲ ᱠᱚ ᱥᱟᱱᱟᱢ ᱟᱸᱡᱚᱢ ᱛᱟᱵᱚᱱ ᱯᱮ, ᱚᱱᱚᱬᱦᱮ ᱢᱤᱫᱴᱟᱝ ᱞᱤᱧ ᱞᱟᱹᱭ ᱥᱚᱫᱚᱨᱮᱜᱼᱟ᱾ ᱚᱱᱚᱬᱦᱮ ᱧᱩᱛᱩᱢ ᱫᱚ ᱟᱢᱨᱤᱱ ᱫᱚᱧ ᱚᱠᱚᱭ ᱠᱟᱱ ᱵᱷᱟᱞᱟ᱾ ᱟᱢᱨᱤᱱ ᱫᱩᱧ ᱚᱠᱚᱭ ᱠᱟᱱ ᱵᱷᱟᱞᱟ? ᱦᱚᱞᱟ, ᱦᱚᱞᱟ ᱧᱩᱦᱩᱢ ᱢᱟᱦᱟ, ᱥᱤᱸᱜᱟᱹᱲ ᱵᱮᱲᱟ ᱱᱟᱭᱠᱮ ᱨᱟᱪᱟᱨᱤᱧ ᱫᱩᱲᱩᱵ ᱟᱠᱟᱱ᱾ ᱢᱚᱱᱮ ᱫᱚ ᱱᱟᱥᱮ ᱩᱫᱟᱹᱥ ᱜᱮᱛᱤᱧ, ᱠᱤᱨᱤᱧ ᱠᱤᱨᱤᱧ ᱥᱟᱰᱮᱭᱮᱱᱟ, ᱱᱟᱢᱵᱟᱨ ᱢᱟ ᱱᱟᱣᱟ ᱜᱮ᱾ ᱥᱟᱰᱮ ᱠᱟᱱ ᱜᱮᱭᱟ ᱯᱷᱳᱱ ᱫᱚ, ᱟᱫᱚᱧ ᱥᱟᱵ ᱠᱮᱫᱟ᱾ ᱦᱮᱞᱳ ᱦᱮᱞᱳ ᱠᱟᱛᱮ ᱠᱚ ᱨᱚᱯᱚᱲ ᱠᱟᱱᱟ ᱥᱟᱸᱜᱮ ᱚᱠᱚᱭ ᱠᱚᱪᱚᱝ, ᱯᱟᱞᱮᱱ ᱥᱟᱶᱛᱟ ᱥᱤᱵᱚᱲ ᱠᱚᱪᱚᱝ᱾ ᱤᱧ ᱦᱚᱧ ᱢᱮᱱ ᱠᱮᱫ, "ᱡᱚᱦᱟᱨ ᱜᱮ, ᱟᱹᱵᱤᱱ ᱫᱚ ᱚᱠᱚᱭ?" ᱠᱷᱟᱱ ᱜᱮ ᱤᱧ ᱠᱚ ᱠᱩᱞᱤᱧ ᱠᱟᱱᱟ, "SNB ᱟᱢᱟᱜ ᱪᱮᱫ ᱮ ᱠᱟᱹᱭ ᱠᱮᱫᱟ?" ᱩᱱᱤᱨᱮ ᱤᱧᱟᱹᱜ ᱠᱩᱠᱞᱤ ᱨᱩᱣᱟᱹᱲ, "ᱟᱢ ᱫᱚᱢ ᱚᱠᱚᱭ ᱠᱟᱱ ᱵᱷᱟᱞᱟ? ᱪᱮᱫᱟᱜ ᱤᱧ ᱮᱢᱟᱢᱟ ᱛᱮᱞᱟ?" ᱢᱟᱹᱡᱷᱤ ᱢᱟᱹᱡᱷᱤ ᱞᱤᱧ ᱨᱚᱯᱚᱲ ᱟᱠᱟᱱᱟ, ᱦᱚᱯᱚᱱ ᱠᱚ ᱱᱟᱥᱮ ᱠᱚ ᱫᱳᱥ ᱵᱟᱹᱲᱤᱡ ᱞᱮᱠᱷᱟᱱ ᱥᱟᱶᱛᱟ ᱛᱟᱞᱟᱨᱮ ᱥᱟᱸᱜᱮ ᱢᱟᱹᱱᱢᱤ ᱜᱟᱫᱮᱞ ᱨᱮ ᱟᱞᱟᱝ ᱨᱤᱱ ᱦᱚᱯᱚᱱ ᱠᱚᱜᱮ ᱵᱟᱞᱟᱝ ᱰᱟᱢ ᱠᱟᱰᱟᱦᱮ ᱠᱚᱣᱟ᱾ ᱛᱚᱵᱮ ᱤᱧ ᱫᱚ ᱟᱢᱤᱡ ᱫᱚᱧ ᱚᱠᱚᱭ ᱠᱟᱱ ᱵᱷᱟᱞᱟ? ᱤᱧ ᱴᱷᱮᱱ ᱟᱢ ᱛᱮᱞᱟᱢ ᱠᱚᱠᱚᱭ ᱠᱟᱱ᱾ ᱩᱭᱦᱟᱹᱨ ᱦᱮᱡ ᱮᱱᱟ ᱢᱚᱱᱮᱨᱮ, ᱚᱱᱟᱛᱮ ᱱᱟᱯᱟᱭ ᱢᱚᱱᱮᱛᱮ ᱛᱮᱞᱟᱧ ᱨᱩᱣᱟᱹᱲ ᱮᱫᱟ᱾ ᱦᱟᱱᱮᱧ ᱩᱫᱩᱜᱟᱫ ᱢᱮ, ᱤᱧ ᱛᱟᱦᱮᱱ ᱨᱮᱜᱮ ᱛᱚᱧ ᱧᱮᱞ ᱦᱚᱪᱚ ᱠᱮᱫ ᱢᱮ᱾ ᱟᱨᱦᱚᱸᱢ ᱠᱩᱞᱤᱧ ᱠᱟᱱᱟ, ᱟᱢᱤᱡ ᱦᱚᱯᱚᱱ ᱪᱮᱫ ᱮ ᱠᱟᱹᱭ ᱠᱮᱫᱟ? ᱟᱲᱟᱝ ᱚᱠᱟ ᱞᱮᱠᱟ ᱪᱚ, ᱩᱱᱤ ᱢᱟᱹᱡᱷᱤ ᱵᱟᱵᱟ ᱞᱮᱠᱟ ᱫᱚ ᱵᱟᱝ᱾ ᱟᱨᱦᱚᱸᱧ ᱠᱩᱞᱤ ᱨᱩᱣᱟᱹᱲᱮ, ᱟᱹᱵᱤᱱ ᱫᱚ ᱚᱠᱚᱭ ᱢᱟᱥᱮ ᱵᱷᱟᱞᱟ? ᱚᱠᱟ ᱠᱷᱚᱱ ᱵᱤᱱ ᱯᱷᱳᱱ ᱮᱫᱟ? ᱟᱫᱚᱭ ᱞᱟᱹᱭ ᱠᱮᱫᱟ, ᱤᱧ ᱫᱚ ᱯᱩᱨᱩᱞᱤᱭᱟᱹ ᱡᱮᱞᱟ ᱠᱷᱚᱱᱤᱧ ᱯᱷᱳᱱ ᱮᱫᱟ, ᱤᱧ ᱜᱮ ᱢᱚᱦᱟᱫᱮᱵ ᱢᱟᱱᱰᱤ᱾ ᱛᱚᱵᱮᱧ ᱵᱟᱲᱟᱭ ᱠᱮᱫᱟ, ᱟᱥᱚᱞ ᱦᱚᱲ ᱢᱟ ᱢᱮᱱᱟᱭ ᱜᱮ ᱛᱟᱯᱮ, ᱱᱤᱛ ᱵᱚᱛᱚᱨ ᱵᱟᱹᱱᱩᱜ ᱛᱟᱯᱮ᱾ ᱫᱷᱚᱨᱚᱢ ᱵᱮᱯᱟᱨᱤᱭᱟᱹ ᱟᱯᱮ ᱥᱟᱱᱟᱢ ᱠᱚᱜᱮ, ᱩᱫᱩᱜ ᱫᱤᱥᱟᱹ ᱫᱷᱚᱨᱚᱢ ᱰᱟᱦᱟᱨ ᱦᱚᱲ ᱵᱟᱝ ᱠᱚ ᱛᱟᱦᱮᱸ ᱠᱟᱱᱛᱮ, ᱥᱟᱶᱛᱟ ᱛᱟᱞᱟ ᱥᱤᱵᱚᱲ ᱨᱚᱰᱚᱡ ᱥᱤᱴᱟᱹ ᱠᱮᱫ ᱠᱚᱣᱟ ᱯᱮ, ᱟᱯᱲᱮ ᱨᱤᱱ ᱜᱮ ᱯᱤᱞᱪᱩ ᱦᱚᱯᱚᱱ ᱥᱟᱸᱜᱮ᱾ ᱫᱷᱚᱨᱚᱢ ᱧᱩᱛᱩᱢ ᱯᱩᱛᱷᱤ, ᱡᱚᱢ ᱥᱤᱢ ᱵᱤᱱᱛᱤ ᱚᱞ ᱠᱮᱫᱟ ᱯᱮ ᱟᱯᱮ, ᱵᱟᱹᱲᱤᱡ ᱵᱟᱹᱭᱨᱤ ᱵᱚᱸᱜᱟ ᱠᱚ ᱛᱷᱟᱯᱚᱱ ᱮᱱᱟ ᱠᱷᱮᱨᱣᱟᱞ ᱡᱟᱦᱮᱨ ᱜᱟᱲ ᱨᱮ᱾ ᱟᱫᱚ ᱚᱠᱛᱚ ᱵᱟᱹᱱᱩᱜ ᱟᱱᱟ᱾ ᱦᱟᱯᱟ ᱠᱚ ᱟᱫ ᱞᱮᱫ ᱠᱟᱬᱟ ᱠᱚᱦᱚᱸ ᱵᱮᱨᱮᱞ ᱫᱟᱜ ᱛᱮᱠᱚ ᱦᱩᱛᱩᱢ ᱯᱷᱟᱨᱪᱟᱜ ᱠᱟᱱᱟ᱾ ᱥᱩᱫᱷᱩ ᱵᱚᱦᱚᱜ ᱨᱮᱱᱟᱜ ᱦᱟᱛᱟᱝ ᱫᱟᱲᱮ ᱱᱟᱥᱮ ᱫᱚ ᱪᱷᱮᱨ ᱟᱠᱟᱱᱟ᱾ ᱚᱱᱟ ᱪᱮᱨᱟ ᱦᱟᱛᱟᱝ ᱰᱷᱩᱢᱵᱟᱹᱜ ᱵᱟᱲᱟᱜ ᱛᱮᱜᱮ ᱟᱯᱮᱭᱟᱜ ᱵᱤᱥ ᱰᱟᱴᱟ ᱦᱚᱸ ᱨᱟᱹᱯᱩᱫ ᱜᱚᱫᱚᱜ ᱛᱟᱯᱮ᱾ ᱱᱚᱛᱚ ᱦᱚᱸ ᱢᱮᱱᱟᱭ ᱜᱮ ᱛᱟᱯᱮ, ᱡᱚᱛᱚᱱ ᱡᱚᱜᱟᱣᱟᱭ ᱯᱮ᱾ ᱦᱟᱯᱮᱱ ᱫᱤᱱ ᱨᱮ ᱠᱟᱹᱢᱤ ᱨᱮ ᱞᱟᱜᱟᱜ ᱛᱟᱯᱮ᱾ ᱫᱤᱥᱚᱢ ᱫᱟᱬᱟᱱ ᱟᱹᱲᱤᱭᱟᱹ ᱥᱚᱲᱚ, ᱦᱚᱨᱚ ᱦᱚᱨᱚ ᱢᱚᱦᱟᱫᱮᱵ ᱛᱟᱯᱮ, ᱥᱩᱫᱷᱩ ᱚᱠᱛᱚ ᱛᱟᱺᱜᱤ ᱯᱮ ᱟᱯᱮ᱾ ᱴᱨᱟᱠ ᱰᱟᱢᱯᱟᱨ ᱨᱮ ᱞᱟᱫᱮ ᱠᱟᱛᱮ ᱡᱷᱚᱛᱚ ᱯᱷᱟᱭᱴᱟᱨ ᱰᱮᱧᱡᱟᱨ ᱴᱟᱭᱜᱟᱨ, ᱮᱠᱷᱮᱱ ᱱᱮᱥᱟ ᱠᱷᱳᱨ ᱠᱚ, ᱪᱷᱮᱵᱞᱟ ᱠᱚ, ᱠᱟᱵᱽᱨᱟ ᱠᱚ, ᱦᱮᱸᱫᱮ ᱵᱷᱩᱛᱤᱭᱟᱹ ᱠᱚ, ᱡᱷᱚᱛᱚᱭ ᱞᱟᱫᱮ ᱯᱮᱛᱮ ᱱᱚᱣᱟ ᱫᱤᱥᱚᱢ ᱵᱟᱦᱮᱨ ᱟᱯᱷᱨᱤᱠᱟ ᱡᱚᱝᱜᱚᱞ, ᱢᱟᱱᱮ ᱫᱚ ᱵᱤᱨ ᱜᱟᱡᱟᱲ ᱨᱮ ᱟᱲᱟᱜ ᱦᱚᱴᱚ ᱠᱟᱯᱮ᱾ ᱱᱟᱥᱮ ᱱᱟᱥᱮ ᱡᱟᱦᱟᱸ ᱛᱤᱥ ᱠᱚᱨᱮ ᱥᱩᱱᱩᱢ ᱫᱚ ᱡᱚᱫ ᱟᱭ ᱯᱮ, ᱵᱟᱝ ᱠᱩᱲᱟᱹᱜ ᱨᱮ ᱥᱩᱱᱩᱢ ᱱᱟᱥᱮ ᱫᱚ ᱵᱟᱲᱟᱭ ᱦᱚᱪᱚ ᱞᱮᱯᱮ᱾ ᱵᱟᱨ ᱢᱟᱹᱡᱷᱤ ᱛᱟᱞᱟ ᱨᱚᱯᱚᱲ ᱠᱟᱛᱷᱟ, SNB ᱥᱟᱶᱛᱟ ᱱᱟᱥᱟᱣ ᱵᱟᱹᱭᱨᱤ, ᱟᱹᱛᱩ ᱨᱤᱱᱤᱡ ᱠᱷᱟᱢ ᱠᱷᱩᱱᱴᱤ, ᱟᱠᱚᱭᱤᱡ ᱜᱮ ᱥᱚᱠᱛᱚ ᱢᱟᱹᱡᱷᱤ ᱵᱟᱵᱟ, ᱠᱚᱲᱟᱢ ᱨᱮ ᱞᱮᱵᱮᱫ ᱠᱟᱛᱮ ᱟᱞᱟᱝ ᱮ ᱜᱚᱦᱚᱲ ᱩᱰᱩᱠ ᱚᱵᱚᱨ ᱠᱮᱫ ᱛᱟᱭᱟ᱾ ᱢᱟᱹᱡᱷᱤ ᱦᱚᱯᱚᱱ ᱞᱮᱠᱟᱛᱮ ᱩᱱᱟᱹᱝ ᱫᱤᱱ ᱦᱩᱢᱩᱨ ᱦᱩᱢᱩᱨ ᱜᱩᱜᱩ ᱡᱷᱟᱢᱯᱟ ᱠᱟᱛᱮᱢ ᱫᱚᱦᱚ ᱞᱮᱫᱮᱭᱟ, ᱚᱱᱟ ᱨᱮᱱᱟᱜ ᱜᱮ ᱠᱩᱲᱟᱹᱭ ᱛᱮᱦᱮᱱ ᱯᱟᱹᱭ ᱛᱮ, ᱥᱮᱨ ᱛᱮ, ᱠᱟᱴᱷᱟ ᱛᱮ, ᱟᱲᱟ ᱛᱮᱭ ᱥᱚᱝ ᱨᱩᱣᱟᱹᱲᱟᱜ ᱢᱮᱭᱟ᱾ ᱵᱩᱡᱷᱟᱹᱣ ᱛᱤᱭᱳᱜ ᱠᱮᱫᱟᱢ ᱢᱟᱹᱡᱷᱤ ᱵᱟᱵᱟ, ᱟᱢᱨᱮᱱ ᱦᱚᱯᱚᱱ ᱛᱤᱱᱟᱹᱝ ᱠᱮᱴᱮᱡ ᱥᱤᱠᱷᱱᱟᱹᱛ ᱛᱮᱠᱚ ᱥᱤᱠᱷᱱᱟᱹᱛ ᱟᱠᱟᱱᱟ᱾ ᱥᱟᱶᱛᱟ ᱰᱤᱭᱚᱞ ᱰᱚᱭᱚᱞ ᱩᱱᱩᱢ ᱟᱫᱚᱜ ᱫᱟᱜ ᱛᱟᱞᱟᱨᱮ ᱧᱮᱞ ᱠᱟᱛᱮ ᱦᱚᱸᱠᱚ ᱨᱤᱯᱤᱫ ᱡᱟᱹᱯᱤᱫ ᱵᱟᱲᱟᱭᱮᱫᱟ᱾ ᱥᱩᱫᱷᱩ ᱤᱧ ᱠᱩᱞᱤ ᱞᱟᱹᱜᱤᱫ ᱦᱚᱲ ᱠᱚ ᱢᱟᱠᱚ ᱨᱟᱜ ᱴᱷᱟᱠᱟᱜ ᱠᱟᱱ, ᱤᱧ ᱫᱚ ᱟᱢᱤᱡ ᱫᱚᱧ ᱚᱠᱚᱭ ᱠᱟᱱ ᱵᱷᱟᱞᱟ, ᱤᱧ ᱴᱷᱮᱱ ᱟᱢ ᱛᱮᱞᱟᱢ ᱠᱚᱠᱚᱭ ᱠᱟᱱ? ᱱᱟᱥᱮ ᱱᱟᱥᱮ ᱛᱮ ᱟᱠᱚᱣᱟᱜ ᱟᱥᱚᱞ ᱠᱟᱛᱷᱟ ᱫᱚᱧ ᱵᱟᱲᱟᱭ ᱛᱤᱭᱳᱜ ᱠᱮᱫᱟ᱾ ᱩᱱᱠᱩ ᱫᱚ ᱥᱟᱹᱨᱤ ᱥᱟᱹᱨᱤ ᱯᱷᱟᱭᱴᱟᱨ ᱠᱟᱱᱟ ᱠᱚ, ᱵᱮᱝᱜᱚᱞ ᱴᱟᱭᱜᱟᱨ ᱞᱮᱠᱟᱱᱟ ᱠᱚ᱾ ᱢᱟᱹᱱᱢᱤ ᱠᱷᱚᱱ ᱫᱚ ᱡᱟᱱᱟᱢ ᱵᱟᱹᱱᱩᱜ ᱛᱟᱠᱚ, ᱡᱟᱱᱣᱟᱨ ᱠᱷᱚᱱ ᱠᱚ ᱡᱟᱱᱟᱢ ᱟᱠᱟᱱᱟ ᱠᱚ᱾ ᱚᱱᱟᱛᱮ ᱢᱟᱹᱱᱢᱤ ᱞᱮᱠᱟ ᱫᱚ ᱧᱩᱛᱩᱢ ᱵᱟᱹᱱᱩᱜ ᱛᱟᱠᱚ᱾ ᱚᱠᱟᱨᱮ ᱱᱮᱥᱟᱠᱷᱳᱨ, ᱜᱟᱸᱡᱟᱠᱷᱳᱨ, ᱯᱷᱟᱭᱴᱟᱨ, ᱴᱟᱭᱜᱟᱨ, ᱥᱚᱸᱰᱚ ᱢᱚᱦᱟᱫᱮᱵ, ᱟᱠᱚᱛᱮ ᱟᱠᱚᱣᱟᱜ ᱩᱯᱨᱩᱢ ᱠᱚ ᱮᱢᱮᱫ ᱛᱟᱠᱚ᱾ ᱩᱱᱦᱚᱸ ᱥᱩᱫᱽᱠᱷᱳᱨ ᱢᱚᱦᱟᱡᱚᱱ ᱱᱚᱝᱠᱟᱱ ᱦᱟᱨᱟᱢ ᱠᱷᱳᱨ ᱠᱚ ᱛᱟᱦᱮᱸ ᱠᱟᱱᱟ ᱠᱚ᱾ ᱵᱤᱨ ᱵᱟᱱᱴᱟ ᱥᱤᱫᱩ ᱠᱟᱹᱱᱦᱩ ᱛᱟᱠᱚ ᱠᱚ ᱥᱟᱵ ᱦᱚᱪᱚ ᱞᱮᱫ ᱠᱚ᱾ ᱱᱤᱛ ᱫᱚ ᱫᱷᱚᱨᱚᱢ ᱵᱮᱯᱟᱨᱤᱭᱟᱹ, ᱠᱟᱹᱢᱤ ᱫᱚ ᱤᱱᱟᱹ ᱜᱮ ᱛᱟᱠᱚ, ᱥᱩᱫᱷᱩ ᱧᱩᱛᱩᱢ ᱵᱚᱫᱚᱞ ᱟᱠᱟᱱ᱾ ᱥᱟᱶᱛᱟ ᱟᱞᱚᱢ ᱥᱩᱫᱷᱟᱹᱨᱚᱜ ᱞᱮᱠᱟ, ᱢᱤᱫ ᱦᱟᱲᱟᱢ ᱦᱚᱯᱚᱱᱟᱜ ᱟᱞᱚ ᱠᱚ ᱢᱤᱫ ᱨᱩᱣᱟᱹᱲᱚᱜ ᱞᱮᱠᱟᱱ, ᱮᱠᱷᱮᱱ ᱵᱟᱹᱲᱤᱡ ᱠᱟᱹᱨᱤ ᱠᱟᱹᱨᱫᱷᱟᱹᱱᱤ ᱛᱟᱠᱚ᱾ ᱢᱟ ᱟᱸᱡᱚᱢ ᱯᱮ ᱫᱮᱥ ᱫᱤᱥᱚᱢ ᱛᱟᱞᱟ, ᱢᱟᱹᱡᱷᱤ ᱥᱟᱶᱛᱮ ᱢᱟᱹᱡᱷᱤ ᱦᱚᱯᱚᱱ ᱠᱚᱦᱚᱸ᱾ ᱟᱫᱚ ᱪᱮᱫ ᱯᱮ ᱢᱮᱛᱟ ᱠᱚ? ᱵᱟᱪᱷᱟᱣ ᱠᱟᱛᱮ ᱞᱟᱜᱟ ᱵᱷᱮᱜᱟᱨ ᱠᱚᱯᱮ᱾ ᱚᱠᱟ ᱜᱚᱴ ᱨᱮᱱ ᱠᱟᱱᱟ ᱠᱚ, ᱚᱱᱟ ᱜᱚᱴ ᱨᱮᱜᱮ ᱞᱟᱜᱟ ᱠᱷᱟᱹᱲ ᱵᱟᱭ ᱠᱚᱯᱮ᱾ ᱟᱹᱣᱦᱟᱹ ᱜᱮ ᱛᱩᱭᱩ ᱵᱟᱝᱠᱷᱟᱱ ᱥᱮᱛᱟᱜ ᱨᱮ ᱨᱟᱲᱟ ᱥᱤᱢ ᱵᱷᱟᱹᱲᱤ ᱠᱷᱚᱱ ᱡᱚᱢ ᱥᱤᱢ, ᱯᱩᱸᱰ ᱟᱨᱟᱜ ᱦᱮᱸᱫᱮ ᱠᱚ ᱡᱚᱢ ᱪᱟᱵᱟ ᱠᱚ ᱛᱟᱯᱮ᱾ ᱨᱮᱸᱜᱮᱡ ᱛᱮ ᱵᱚᱣᱟᱜ ᱨᱩᱸᱰᱟᱹ ᱡᱷᱚᱛᱚ ᱠᱚ ᱜᱚᱡ ᱪᱟᱵᱟᱜ ᱟᱠᱚ᱾ ᱥᱮᱸᱫᱽᱨᱟ ᱠᱚᱲᱟ ᱥᱤᱠᱟᱹᱨᱤᱭᱟᱹ, ᱥᱮᱸᱫᱽᱨᱟ ᱴᱟᱺᱰᱤ ᱨᱮ ᱴᱷᱟᱸᱵᱟᱭ ᱴᱷᱩᱠᱟᱹᱨ ᱮᱠᱷᱮᱱᱟᱜ ᱯᱮ ᱫᱟᱬᱟ ᱞᱟᱸᱜᱟᱜ ᱟᱯᱮ᱾ ᱤᱧ ᱫᱚ ᱟᱢᱤᱡ ᱫᱚᱧ ᱚᱠᱚᱭ ᱠᱟᱱ ᱵᱷᱟᱞᱟ? ᱤᱧ ᱴᱷᱮᱱ ᱟᱢ ᱛᱮᱞᱟᱢ ᱠᱚᱠᱚᱭ ᱠᱟᱱ᱾ ᱨᱮᱵᱮᱱᱚᱜ ᱢᱮ ᱢᱟ ᱟᱢ, ᱟᱢ ᱠᱷᱚᱱ ᱫᱚ ᱤᱧᱤᱧ ᱢᱟᱨᱟᱝ, ᱛᱚᱵᱮ ᱛᱚ ᱛᱮᱞᱟᱧ ᱮᱢᱟᱢ᱾ ᱱᱚᱛᱮ ᱦᱚᱸ ᱚᱱᱟ ᱠᱩᱠᱞᱤ ᱟᱢᱟᱜ ᱢᱚᱪᱟ ᱨᱮᱫᱚ ᱵᱟᱭ ᱥᱚᱵᱷᱟᱜ, ᱛᱚᱵᱮ ᱛᱮᱞᱟ ᱪᱤᱠᱟᱹᱧ ᱮᱢᱟᱢ? ᱚᱱᱟ ᱟᱛᱳ ᱨᱤᱱ ᱡᱷᱟᱲᱟ ᱦᱩᱲᱩ ᱯᱮᱴᱮᱡ ᱦᱚᱸᱛᱚᱢ ᱵᱟᱝ ᱠᱟᱱ, ᱛᱚᱵᱮ ᱫᱟᱯᱱᱟ ᱛᱮ ᱠᱩᱦᱱᱤ ᱛᱮ ᱪᱮᱫᱟᱜ ᱮᱢ ᱠᱮᱲᱮᱜ ᱠᱟᱱ? ᱢᱟᱹᱡᱷᱤ ᱨᱤᱱ ᱟᱭᱤᱱᱮᱢ ᱟᱪᱟᱨ, ᱟᱪᱟᱨ ᱵᱮᱵᱚᱦᱟᱨ ᱜᱮ ᱛᱚ ᱵᱟᱲᱟᱭ ᱵᱟᱹᱱᱩᱜ ᱛᱟᱢ᱾ ᱥᱮᱬᱟᱭ ᱠᱷᱟᱱ ᱫᱚᱢ ᱫᱮᱞᱟ, ᱥᱮᱴᱮᱨᱚᱜ ᱢᱮᱥᱮ, ᱡᱟᱱᱣᱟᱨ ᱠᱷᱚᱱ ᱫᱚ ᱱᱟᱥᱮ ᱠᱟᱹᱡ ᱫᱚ ᱢᱟᱹᱱᱢᱤᱜ ᱢᱮᱥᱮ᱾ ᱩᱱᱤ ᱢᱟᱹᱡᱷᱤ ᱵᱟᱵᱟ ᱫᱩᱲᱩᱵ ᱮ ᱦᱚᱦᱚᱭ, ᱚᱠᱟ ᱫᱤᱱ ᱚᱠᱟ ᱴᱷᱟᱶ ᱨᱮ ᱚᱠᱟ ᱞᱮᱠᱟ ᱯᱮᱨᱮᱡ ᱞᱚᱴᱟ ᱫᱟᱜ ᱫᱚᱲᱚᱢ ᱛᱟᱦᱮᱱᱟ᱾ ᱠᱷᱮᱨᱣᱟᱞ ᱥᱟᱶᱛᱟ ᱯᱤᱞᱪᱩ ᱦᱚᱯᱚᱱ ᱛᱟᱞᱟᱨᱮ ᱟᱢ ᱨᱤᱱ ᱫᱩᱧ ᱚᱠᱚᱭ ᱠᱟᱱ ᱵᱷᱟᱞᱟ? ᱤᱧᱮᱢ ᱠᱩᱞᱤᱧ ᱠᱟᱱ, ᱧᱮᱞ ᱠᱷᱟᱱ ᱫᱚᱢ ᱫᱮᱞᱟ, ᱫᱮᱞᱟ ᱦᱤᱡᱩᱜ ᱢᱮᱥᱮ, ᱤᱧᱤᱧ ᱱᱮᱣᱛᱟ ᱟᱢ ᱠᱟᱱ᱾ ᱡᱚᱦᱟᱨ ᱜᱮ᱾ ᱟᱫᱚ ᱚᱱᱚᱬᱦᱮ ᱫᱚ ᱱᱚᱜᱼᱚ ᱱᱚᱝᱠᱟᱱ ᱚᱱᱚᱬᱦᱮ ᱠᱟᱱᱟ᱾ ᱟᱫᱚ ᱟᱹᱞᱤᱧᱟᱜ ᱠᱟᱛᱷᱟ ᱫᱚ ᱱᱚᱣᱟ ᱠᱟᱱᱟ, ᱚᱱᱚᱬᱦᱮ ᱛᱟᱞᱟ ᱛᱮᱞᱮ ᱵᱟᱲᱟᱭ ᱦᱚᱪᱚ ᱠᱮᱫ ᱯᱮᱭᱟ᱾ ᱟᱫᱚ ᱵᱩᱜᱤ ᱵᱟᱹᱲᱤᱡ ᱥᱮ ᱪᱮᱫ ᱞᱮᱠᱟ ᱠᱟᱱᱟ, ᱚᱱᱟ ᱫᱚ ᱠᱚᱢᱮᱱᱴ ᱛᱟᱞᱟᱛᱮ ᱵᱟᱲᱟᱭ ᱦᱚᱪᱚ ᱞᱮ ᱛᱟᱵᱚᱱ ᱯᱮ᱾ ᱢᱟ ᱡᱚᱦᱟᱨ ᱜᱮ᱾